ᱥᱤᱫᱩ ᱠᱟᱹᱱᱦᱩ ᱰᱟᱦᱟᱨ ᱪᱮᱛᱟᱱ ᱨᱮ ᱡᱟᱦᱟᱸ ᱥᱤᱫᱩ ᱠᱟᱹᱱᱦᱩᱣᱟᱜ ᱮᱠᱫᱚᱢ ᱛᱤᱸᱜᱩᱱ, ᱟᱹᱠᱤᱱᱟᱜ ᱡᱟᱦᱟᱸ ᱦᱩᱞᱜᱟᱹᱨᱤᱭᱟᱹ ᱢᱩᱴᱷᱟᱹᱱ, ᱱᱚᱝᱠᱟ ᱟᱥᱥᱟᱥ ᱠᱚ ᱮᱢ ᱟᱠᱟᱫᱼᱟ ᱚᱸᱰᱮ ᱨᱮᱱ ᱡᱟᱦᱟᱸᱭ ᱠᱚ ᱠᱚᱨᱛᱨᱤᱯᱚᱠᱠᱷᱚ ᱡᱮ ᱞᱚᱜᱚᱱ ᱚᱱᱟ ᱢᱩᱴᱷᱟᱹᱱ ᱟᱠᱚ ᱦᱚᱸ ᱛᱮᱭᱟᱨ ᱨᱮᱱᱟᱜ ᱠᱚ ᱠᱟᱹᱢᱤ ᱦᱚᱨᱟ ᱠᱚ ᱮᱛᱚᱦᱚᱵᱟ᱾ ᱠᱤᱱᱛᱩ ᱱᱩᱱᱟᱹᱜ ᱫᱤᱱ ᱵᱟ ᱱᱩᱱᱟᱹᱜ ᱵᱚᱪᱷᱚᱨ ᱦᱩᱭ ᱯᱚᱨ ᱚᱸᱰᱮ ᱥᱴᱮᱪᱩ ᱵᱟᱵᱚ ᱵᱮᱱᱟᱣ ᱫᱟᱲᱮ ᱠᱟᱣᱫᱟ, ᱱᱤᱭᱟᱹ ᱫᱚ ᱪᱮᱫ ᱮᱢ ᱢᱮᱱᱟ ᱠᱷᱟᱡ ᱱᱩᱱᱟᱹᱜ ᱫᱤᱱ ᱡᱮ ᱯᱷᱮᱠ ᱮᱥᱴᱤ ᱪᱟᱵᱟᱭ ᱞᱟᱹᱜᱤᱫ ᱫᱚ ᱢᱤᱫᱴᱮᱱ ᱜᱮ ᱡᱟᱦᱟᱸ ᱫᱚᱨᱠᱟᱨ ᱱᱤᱛᱚᱜ, ᱢᱤᱫᱴᱮᱱ ᱠᱚᱢᱤᱥᱚᱱ, ᱚᱱᱟ ᱠᱚᱢᱤᱥᱚᱱ ᱨᱮ ᱟᱹᱫᱤᱵᱟᱹᱥᱤ ᱥᱮ ᱥᱟᱱᱛᱟᱲ ᱥᱮ ᱮᱥᱴᱤ ᱥᱚᱝᱠᱨᱟᱱᱛᱚ ᱡᱟᱦᱟᱸᱭᱟᱜ ᱟᱹᱭᱠᱟᱹᱣ ᱢᱮᱱᱟᱜᱼᱟ, ᱱᱚᱞᱮᱡᱽ ᱢᱮᱱᱟᱜᱼᱟ, ᱩᱱᱠᱩ ᱜᱮ ᱚᱱᱟ ᱠᱚᱢᱤᱥᱚᱱ ᱨᱮ ᱟᱨ ᱠᱚ ᱛᱟᱦᱮᱱ ᱢᱟ᱾ ᱱᱚᱣᱟ ᱫᱚ ᱟᱞᱮᱭᱟᱜ ᱠᱟᱹᱢᱤ ᱫᱚ ᱵᱟᱝ ᱠᱟᱱᱟ, ᱱᱚᱣᱟ ᱫᱚ ᱟᱨ ᱟᱹᱫᱤᱵᱟᱹᱥᱤ ᱵᱷᱟᱹᱞᱟᱹᱭ ᱡᱟᱦᱟᱸ ᱫᱚᱯᱛᱚᱨ ᱢᱮᱱᱟᱜ ᱛᱟᱵᱚᱱᱟ ᱥᱮ ᱴᱨᱟᱭᱵᱮᱞ ᱰᱤᱯᱟᱨᱴᱢᱮᱱᱴ, ᱟᱹᱫᱤᱵᱟᱹᱥᱤ ᱵᱷᱚᱵᱚᱱ, ᱚᱸᱰᱮᱱᱟᱜ ᱠᱟᱹᱢᱤ ᱠᱟᱱᱟ᱾ ᱡᱚᱦᱟᱨ ᱥᱟᱱᱛᱟᱲᱤ ᱨᱮ, ᱤᱧ ᱛᱮᱦᱮᱧ ᱫᱚ ᱥᱚᱨᱮᱱ ᱥᱤᱯᱟᱦᱤ, ᱟᱨ ᱛᱮᱦᱮᱧ ᱫᱚ ᱢᱤᱫ ᱢᱟᱨᱟᱝ ᱜᱚᱢᱠᱮᱧ ᱧᱟᱢ ᱠᱟᱫᱮᱭᱟ, ᱡᱟᱦᱟᱸ ᱫᱚ ᱵᱷᱟᱨᱚᱛ ᱡᱟᱠᱟᱛ ᱥᱟᱱᱛᱟᱲ ᱯᱟᱴᱷᱚᱠ ᱜᱟᱶᱛᱟ ᱨᱤᱱᱤᱡ ᱢᱤᱫ ᱢᱟᱨᱟᱝ ᱜᱚᱢᱠᱮ ᱥᱚᱭᱞᱮᱱ ᱵᱮᱥᱨᱟ ᱜᱚᱢᱠᱮ᱾ ᱯᱳᱭᱞᱳ ᱨᱮ ᱥᱚᱭᱞᱮᱱ ᱵᱮᱥᱨᱟ ᱜᱚᱢᱠᱮ ᱡᱚᱦᱟᱨ ᱜᱮ᱾ ᱡᱚᱦᱟᱨ ᱜᱮ᱾ ᱛᱮᱦᱮᱧ ᱡᱟᱦᱟᱸ ᱰᱮᱯᱩᱴᱮᱥᱚᱱ ᱯᱮ ᱮᱢ ᱠᱮᱜᱼᱟ ᱯᱮ, ᱡᱩᱫᱤ ᱢᱤᱫ ᱵᱟᱨ ᱠᱟᱛᱷᱟᱢ ᱢᱮᱱ ᱛᱟᱵᱚᱱ ᱠᱷᱟᱱ, ᱪᱮᱫ ᱤᱫᱤ ᱠᱟᱛᱮ ᱰᱮᱯᱩᱴᱮᱥᱚᱱ ᱛᱮᱦᱮᱧᱟᱜ ᱛᱟᱦᱮᱸ ᱠᱟᱱᱟ ᱛᱟᱵᱚᱱᱟ ᱟᱨ ᱚᱠᱟᱨᱮ ᱛᱟᱦᱮᱸ ᱠᱟᱱᱟ? ᱦᱮᱸ, ᱛᱮᱦᱮᱧ ᱫᱚ ᱱᱚᱣᱟ ᱯᱚᱥᱪᱤᱢ ᱵᱟᱝᱞᱟ ᱯᱚᱱᱚᱛ ᱨᱮᱭᱟᱜ ᱠᱳᱞᱠᱟᱛᱟ ᱨᱮ, ᱠᱳᱞᱠᱟᱛᱟ ᱱᱟᱜᱟᱨ ᱨᱮ ᱰᱮᱯᱩᱴᱮᱥᱚᱱ ᱛᱟᱦᱮᱸ ᱠᱟᱱᱟ᱾ ᱵᱟᱨ ᱡᱟᱭᱜᱟ ᱨᱮ ᱰᱮᱯᱩᱴᱮᱥᱚᱱ ᱛᱟᱦᱮᱸ ᱠᱟᱱᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ, ᱥᱴᱮᱴ ᱠᱚᱢᱤᱴᱤ ᱯᱟᱦᱴᱟ ᱥᱮᱫ ᱠᱷᱚᱱ᱾ ᱚᱱᱟ ᱫᱚ ᱢᱤᱫᱴᱮᱱ ᱫᱚ ᱠᱳᱞᱠᱟᱛᱟ ᱢᱤউᱱᱤᱥᱤᱯᱟᱞ ᱠᱚᱨᱯᱳᱨᱮᱥᱚᱱ ᱴᱷᱮᱱ ᱟᱨ ᱢᱤᱫᱴᱮᱱ ᱫᱚ BCW department ᱨᱮ ᱛᱟᱦᱮᱸ ᱠᱟᱱᱟ᱾ ᱟᱨ ᱠᱳᱞᱠᱟᱛᱟ ᱡᱟᱦᱟᱸ ᱢᱤউᱱᱤᱥᱤᱯᱟᱞ ᱠᱚᱨᱯᱳᱨᱮᱥᱚᱱ ᱨᱮ ᱛᱟᱦᱮᱸ ᱠᱟᱱᱟ, ᱚᱱᱟ ᱫᱚ ᱵᱤᱥᱮᱥ ᱠᱚᱨᱮ ᱟᱵᱚ ᱵᱚᱱ ᱵᱟᱰᱟᱭᱟ ᱡᱮ ᱠᱳᱞᱠᱟᱛᱟ ᱱᱟᱜᱟᱨ ᱪᱮᱛᱟᱱ ᱨᱮ ᱥᱤᱫᱩ ᱠᱟᱹᱱᱦᱩ ᱰᱟᱦᱟᱨ ᱢᱮᱱᱛᱮ ᱢᱤᱫᱴᱮᱱ ᱟᱵᱚ ᱞᱟᱹᱜᱤᱫ ᱴᱷᱟᱲᱚ ᱜᱚᱴᱟ ᱢᱮᱱᱟᱜᱼᱟ᱾ ᱛᱚ ᱚᱱᱟ ᱰᱟᱦᱟᱨ ᱨᱮ ᱮᱢᱱᱤ ᱵᱮᱫᱤ ᱢᱮᱱᱟᱜᱼᱟ, ᱦᱚᱯᱚᱱ ᱧᱚᱜ ᱡᱩᱛ ᱟᱠᱟᱫᱼᱟ ᱠᱚ ᱟᱹᱰᱤ ᱥᱮᱫᱟᱭ ᱨᱮ, ᱢᱮᱱᱠᱷᱟᱱ ᱚᱸᱰᱮ ᱠᱳᱱᱳ ᱢᱩᱴᱷᱟᱹᱱ ᱵᱟᱹᱱᱩᱜᱼᱟ᱾ ᱛᱚ ᱚᱱᱟ ᱢᱩᱴᱷᱟᱹᱱ ᱡᱟᱛᱮ ᱞᱚᱜᱚᱱ ᱛᱮ ᱞᱚᱜᱚᱱ ᱦᱩᱭᱩᱜ ᱢᱟ, ᱚᱱᱟ ᱵᱟᱠᱷᱨᱟ ᱛᱮᱜᱮ ᱠᱳᱞᱠᱟᱛᱟ ᱢᱤউᱱᱤᱥᱤᱯᱟᱞ ᱠᱚᱨᱯᱳᱨᱮᱥᱚᱱ ᱴᱷᱮᱱ ᱱᱤᱭᱟᱹ ᱞᱟᱦᱟ ᱦᱚᱸ ᱫᱟᱹᱵᱤ ᱮᱢ ᱦᱩᱭ ᱠᱟᱱᱟ᱾ ᱱᱤᱭᱟᱹ ᱫᱚᱥᱟᱨ ᱫᱟᱹᱵᱤ᱾ ᱮᱪᱷᱟᱲᱟ ᱟᱭᱢᱟ ᱩᱛᱟᱹᱨ ᱥᱚᱝᱜᱚᱴᱷᱚᱱ ᱚᱸᱰᱮ ᱫᱟᱹᱵᱤ ᱠᱚ ᱮᱢ ᱟᱠᱟᱫᱼᱟ ᱠᱤ ᱚᱸᱰᱮ ᱢᱩᱴᱷᱟᱹᱱ ᱦᱩᱭᱩᱜ ᱢᱟ᱾ ᱫᱚᱥᱟᱨ ᱵᱟᱨ ᱛᱮ ᱟᱞᱮ ᱦᱚᱸ ᱱᱚᱣᱟ ᱫᱟᱹᱵᱤ ᱞᱮ ᱨᱟᱠᱟᱵ ᱟᱠᱟᱫᱟ᱾ ᱟᱨ ᱚᱱᱟ ᱨᱮᱱᱟᱜ ᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱢᱮᱢᱵᱟᱨ ᱠᱚ ᱥᱮ ᱥᱚᱦᱮᱫ ᱠᱚ ᱚᱸᱰᱮ ᱛᱮᱦᱮᱧ ᱢᱤᱫᱴᱮᱱ ᱯᱨᱚᱛᱤᱱᱤᱫᱷᱤ ᱰᱮᱯᱩᱴᱮᱥᱚᱱ ᱠᱚ ᱮᱢ ᱠᱮᱫᱟ᱾ ᱟᱨ ᱤᱱᱟᱹ ᱥᱟᱶ ᱥᱟᱶᱛᱮ ᱡᱟᱦᱟᱸ BCW department ᱟᱵᱚ ᱡᱟᱦᱟᱸ ᱞᱟᱹᱜᱤᱫ ᱡᱟᱦᱟᱸ ᱵᱷᱟᱠᱨᱟ ᱟᱨ ᱟᱹᱢᱟᱹᱞᱤᱭᱟᱹ ᱚᱯᱷᱤᱥ ᱚᱸᱰᱮ ᱛᱟᱦᱮᱸ ᱠᱟᱱᱟ ᱠᱤ, ᱵᱤᱥᱮᱥ ᱠᱚᱨᱮ ᱟᱵᱚ ᱵᱚ ᱵᱟᱲᱟᱭᱟ ᱱᱤᱭᱟᱹ ᱚᱠᱛᱮ ᱨᱮ ᱞᱟᱥᱴ 4-5 ᱵᱚᱪᱷᱚᱨ ᱫᱷᱚᱨᱮ ᱵᱚᱱ ᱧᱮᱞᱟ, ᱥᱮᱨᱢᱟ ᱫᱷᱩᱨᱤᱭᱟᱹ, ᱡᱮ ᱟᱵᱚᱣᱟᱜ ᱡᱟᱦᱟᱸ ᱵᱷᱟᱠᱨᱟ ᱡᱩᱲᱩ, ᱟᱵᱚ ᱡᱟᱦᱟᱸ ᱥᱟᱝᱵᱤᱫᱷᱟᱱᱤᱠ ᱚᱫᱷᱤᱠᱟᱨ ᱡᱟᱦᱟᱸ ᱵᱚᱱ ᱧᱟᱢᱟ, ᱚᱱᱟ ᱨᱮᱱᱟᱜ ᱡᱩᱲᱩ ᱵᱚᱱ ᱧᱮᱞᱟ ᱠᱤ ᱟᱭᱢᱟ ᱩᱛᱟᱹᱨ ᱮᱴᱟᱜ ᱡᱟᱹᱛ ᱚ-ᱟᱹᱫᱤᱵᱟᱹᱥᱤ ᱠᱚ ᱟᱨ ᱚᱱᱟ ᱵᱷᱟᱠᱨᱟ ᱡᱩᱲᱩ ᱵᱤᱥᱮᱥ ᱠᱚᱨᱮ ᱟᱵᱚ ᱱᱚᱣᱟ ᱯᱚᱥᱪᱤᱢ ᱵᱟᱝᱞᱟ ᱯᱚᱱᱚᱛ ᱨᱮ ᱟᱹᱰᱤ ᱥᱟᱸᱜᱮ ᱧᱮᱞᱚᱜ ᱠᱟᱱᱟ᱾ ᱛᱚ ᱚᱱᱟ ᱵᱟᱠᱷᱨᱟ ᱛᱮᱜᱮ ᱛᱮᱦᱮᱧ BCW department ᱨᱮ ᱚᱸᱰᱮ ᱥᱚᱦᱮᱫ ᱠᱚᱦᱚᱸ ᱚᱸᱰᱮ ᱠᱚ ᱪᱟᱞᱟᱣ ᱞᱮᱱᱟ ᱟᱨ ᱯᱨᱚᱛᱤᱱᱤᱫᱷᱤ ᱰᱮᱯᱩᱴᱮᱥᱚᱱ ᱚᱸᱰᱮ ᱠᱚ ᱮᱢ ᱦᱚᱴᱚ ᱟᱠᱟᱫᱟ᱾ ᱟᱨ ᱱᱤᱭᱟᱹ ᱜᱮ ᱟᱨ ᱛᱮᱦᱮᱧᱟᱜ ᱰᱮᱯᱩᱴᱮᱥᱚᱱ ᱨᱮᱱᱟᱜ ᱚᱡᱮ ᱫᱚ ᱛᱟᱦᱮᱸ ᱠᱟᱱᱟ᱾ ᱟᱪᱪᱷᱟ, ᱡᱟᱦᱟᱸᱢ ᱢᱮᱱ ᱠᱮᱫᱟ ᱟᱵᱚ ᱮᱠᱫᱚᱢ ᱥᱤᱫᱩ ᱠᱟᱹᱱᱦᱩ ᱚᱸᱰᱮ ᱤᱫᱤ ᱠᱟᱛᱮ ᱢᱮᱱ ᱠᱮᱫ ᱛᱟᱵᱚᱱᱟ, ᱯᱷᱮᱠ ST certificate ᱤᱫᱤ ᱠᱟᱛᱮ ᱞᱟᱹᱭ ᱠᱮᱫᱟᱢ, ᱟᱨ ᱠᱟᱹᱴᱤᱡ ᱞᱟᱹᱭᱟᱜ ᱛᱟᱵᱚᱱ ᱢᱮ ᱡᱮ ᱚᱠᱚᱭ ᱚᱠᱚᱭ ᱯᱮ ᱛᱟᱦᱮᱸ ᱠᱟᱱᱟ ᱟᱨ ᱢᱟᱱᱮ ᱚᱸᱰᱮ ᱪᱟᱞᱟᱣ ᱠᱟᱛᱮ ᱚᱠᱟ ᱞᱮᱠᱟ ᱰᱤᱯᱟᱨᱴᱢᱮᱱᱴ ᱨᱮᱱ ᱦᱚᱲ ᱠᱚ ᱢᱮᱱ ᱥᱚᱫᱚᱨ ᱠᱮᱫ ᱯᱮᱭᱟ ᱠᱚ, ᱪᱮᱫ ᱠᱚ ᱢᱮᱛᱟᱜ ᱯᱮᱭᱟ ᱠᱚ, ᱡᱮ ᱟᱥᱥᱟᱥ ᱪᱮᱫ ᱠᱚ ᱮᱢᱟᱜ ᱯᱮᱭᱟ? ᱦᱮᱸ, ᱱᱚᱰᱮ ᱯᱳᱭᱞᱳ ᱡᱟᱦᱟᱸ ᱢᱮᱱᱟᱹᱧ ᱠᱤ ᱱᱚᱣᱟ ᱫᱚ ᱥᱤᱫᱩ ᱠᱟᱹᱱᱦᱩ ᱰᱟᱦᱟᱨ ᱪᱮᱛᱟᱱ ᱨᱮ ᱡᱟᱦᱟᱸ ᱥᱤᱫᱩ ᱠᱟᱹᱱᱦᱩᱣᱟᱜ ᱮᱠᱫᱚᱢ ᱛᱤᱸᱜᱩᱱ, ᱟᱹᱠᱤᱱᱟᱜ ᱡᱟᱦᱟᱸ ᱦᱩᱞᱜᱟᱹᱨᱤᱭᱟᱹ ᱢᱩᱴᱷᱟᱹᱱ, ᱚᱱᱟ ᱢᱩᱴᱷᱟᱹᱱ ᱤᱫᱤ ᱠᱟᱛᱮ ᱡᱟᱦᱟᱸ ᱱᱚᱰᱮ ᱚᱯᱷᱤᱥ ᱨᱮ ᱧᱟᱯᱟᱢ ᱦᱩᱭᱱᱟ᱾ ᱚᱸᱰᱮ ᱫᱚ ᱯᱨᱚᱛᱤᱱᱤᱫᱷᱤ ᱰᱮᱯᱩᱴᱮᱥᱚᱱ ᱡᱮᱦᱮᱛᱩ ᱛᱟᱦᱮᱸ ᱠᱟᱱᱟ, ᱚᱸᱰᱮ ᱢᱚᱬᱮ ᱛᱩᱨᱩᱭ ᱦᱚᱲ ᱠᱚ ᱛᱟᱦᱮᱸ ᱠᱟᱱᱟ᱾ ᱚᱱᱟᱨᱮ ᱢᱚᱬᱮ ᱛᱩᱨᱩᱭ ᱦᱚᱲ ᱵᱷᱤᱛᱨᱤ ᱨᱮ ᱨᱟᱢᱜᱳᱯᱟᱞ ᱵᱟᱥᱠᱮ ᱟᱨ ᱥᱟᱶᱛᱮ ᱥᱟᱭᱚᱱᱛᱤ ᱴᱩᱰᱩ, ᱱᱩᱠᱤᱱ ᱵᱟᱨ ᱦᱚᱲᱟᱜ ᱱᱮᱛᱨᱤᱛᱛᱚ ᱛᱮ, ᱟᱨ ᱥᱟᱶᱛᱮ ᱟᱨᱚ ᱥᱚᱦᱮᱫ ᱠᱚᱠᱚ ᱛᱟᱦᱮᱸ ᱠᱟᱱᱟ᱾ ᱛᱚ ᱩᱱᱠᱤᱱ ᱵᱟᱨ ᱦᱚᱲᱟᱜ ᱱᱮᱛᱨᱤᱛᱛᱚ ᱛᱮ ᱵᱤᱥᱮᱥ ᱠᱚᱨᱮ ᱚᱸᱰᱮᱱᱟᱜ ᱰᱮᱯᱩᱴᱮᱥᱚᱱ ᱦᱩᱭ ᱥᱟᱹᱛ ᱮᱱᱟ᱾ ᱚᱸᱰᱮ ᱡᱟᱦᱟᱸ ᱰᱮᱯᱩᱴᱮᱥᱚᱱ ᱛᱟᱦᱮᱸ ᱠᱟᱱᱟ, ᱚᱱᱟ ᱰᱮᱯᱩᱴᱮᱥᱚᱱ ᱨᱮ ᱱᱤᱭᱟᱹ ᱞᱟᱦᱟ ᱨᱮᱱᱟᱜ ᱡᱟᱦᱟᱸ ᱮᱯᱞᱤᱠᱮᱥᱚᱱ ᱠᱚ ᱮᱢ ᱦᱩᱭ ᱞᱮᱱᱟ, ᱚᱱᱟ ᱠᱚ ᱥᱟᱵ ᱨᱟᱠᱟᱵ ᱛᱟᱞᱟᱛᱮ ᱞᱚᱜᱚᱱ ᱛᱮ ᱞᱚᱜᱚᱱ ᱚᱸᱰᱮ ᱢᱩᱴᱷᱟᱹᱱ ᱵᱮᱱᱟᱜ ᱢᱟ, ᱚᱱᱟ ᱚᱸᱰᱮ ᱩᱱᱠᱩ ᱟᱹᱰᱤ ᱠᱮᱴᱮᱡ ᱥᱟᱺᱦᱤᱡ ᱚᱱᱟ ᱫᱟᱹᱵᱤ ᱠᱚ ᱨᱚᱯᱚᱲ ᱟᱠᱟᱱᱟ᱾ ᱛᱚ ᱚᱸᱰᱮᱱᱟᱜ ᱱᱚᱣᱟ ᱫᱟᱹᱵᱤ ᱨᱮ ᱱᱚᱣᱟ ᱵᱟᱰᱟᱭ ᱧᱟᱢ ᱟᱠᱟᱱᱟ ᱡᱮ ᱚᱱᱟ ᱫᱟᱹᱵᱤ ᱚᱸᱰᱮ ᱥᱟᱢᱟᱝ ᱥᱟᱶ ᱥᱟᱶ ᱛᱮᱜᱮ ᱩᱱᱠᱩ ᱟᱠᱚ ᱠᱚ ᱢᱤᱫ ᱜᱷᱟᱹᱲᱤᱡ ᱛᱟᱭᱱᱚᱢ ᱠᱷᱟᱱ ᱜᱮ ᱥᱤᱫᱩ ᱠᱟᱹᱱᱦᱩ ᱰᱟᱦᱟᱨ ᱚᱸᱰᱮ ᱠᱷᱚᱱ ᱠᱚ ᱥᱮᱱ ᱞᱮᱱᱟ᱾ ᱚᱱᱟ ᱡᱟᱭᱜᱟ ᱠᱚ ᱵᱷᱤᱡᱤᱴ ᱟᱹᱜᱩ ᱠᱮᱫᱟ, ᱠᱤ ᱢᱮᱱ ᱟᱠᱟᱫ ᱠᱚ ᱡᱮ ᱟᱯᱮ ᱚᱠᱟ ᱡᱟᱭᱜᱟ ᱴᱷᱮᱱ ᱢᱩᱴᱷᱟᱹᱱ ᱵᱟᱹᱭᱥᱟᱹᱣ ᱞᱮᱱᱠᱷᱟᱡ ᱱᱟᱯᱟᱭ ᱦᱩᱭᱩᱜᱼᱟ, ᱤᱱᱟᱹ ᱠᱚ ᱢᱮᱱ ᱟᱠᱟᱫᱼᱟ᱾ ᱮᱵᱚᱝ ᱤᱱᱟᱹ ᱥᱟᱶ ᱥᱟᱶᱛᱮ ᱱᱚᱣᱟ ᱦᱚᱸ ᱚᱸᱰᱮ ᱠᱚ ᱢᱮᱱ ᱟᱠᱟᱫᱼᱟ ᱠᱤ ᱟᱯᱮ ᱞᱚᱜᱚᱱ ᱱᱚᱣᱟ ᱜᱚᱴᱟᱭ ᱯᱮ ᱟᱨ ᱟᱞᱮ ᱵᱟᱰᱟᱭ ᱦᱚᱪᱚ ᱞᱮᱯᱮ, ᱟᱨ ᱥᱟᱶ ᱥᱟᱶᱛᱮ ᱟᱞᱮ ᱞᱮ ᱪᱮᱥᱴᱟᱭᱟ ᱢᱩᱴᱷᱟᱹᱱ ᱞᱚᱜᱚᱱ ᱚᱸᱰᱮ ᱛᱮᱭᱟᱨ ᱨᱟᱠᱟᱵ ᱨᱮᱭᱟᱜ᱾ ᱛᱚ ᱚᱸᱰᱮᱱᱟᱜ ᱜᱟᱯᱟᱞᱢᱟᱨᱟᱣ ᱨᱮᱫᱚ ᱢᱤᱫᱴᱮᱱ ᱟᱥᱟᱱᱩᱨᱩᱯ ᱢᱤᱫᱴᱮᱱ ᱜᱟᱯᱟᱞᱢᱟᱨᱟᱣ ᱦᱩᱭ ᱠᱟᱱᱟ ᱡᱮ ᱱᱚᱝᱠᱟ ᱟᱥᱥᱟᱥ ᱠᱚ ᱮᱢ ᱟᱠᱟᱫᱼᱟ ᱚᱸᱰᱮ ᱨᱮᱱ ᱡᱟᱦᱟᱸᱭ ᱠᱚ ᱠᱚᱨᱛᱨᱤᱯᱚᱠᱠᱷᱚ ᱡᱮ ᱞᱚᱜᱚᱱ ᱚᱱᱟ ᱢᱩᱴᱷᱟᱹᱱ ᱟᱠᱚ ᱦᱚᱸ ᱛᱮᱭᱟᱨ ᱨᱮᱱᱟᱜ ᱠᱚ ᱠᱟᱹᱢᱤ ᱦᱚᱨᱟ ᱠᱚ ᱮᱛᱚᱦᱚᱵᱟ᱾ ᱛᱚ ᱮᱱᱦᱚᱸ ᱩᱱᱠᱩ ᱥᱟᱞᱟᱜ ᱟᱞᱮ ᱱᱤᱭᱚᱢᱤᱛᱚ ᱡᱳᱜᱟᱡᱳᱜᱽ ᱨᱮᱱᱟᱜ ᱢᱤᱫᱴᱮᱱ ᱪᱮᱥᱴᱟ ᱞᱮ ᱫᱚᱦᱚ ᱟᱠᱟᱫᱼᱟ᱾ ᱮᱵᱚᱝ ᱱᱚᱣᱟ ᱟᱞᱮ ᱞᱮ ᱵᱟᱰᱟᱭ ᱦᱚᱪᱚ ᱟᱠᱟᱫ ᱠᱚᱣᱟ ᱡᱮ ᱞᱚᱜᱚᱱ ᱡᱩᱫᱤ ᱟᱯᱮ ᱵᱟᱯᱮ ᱛᱮᱭᱟᱨᱟ, ᱛᱟᱦᱞᱮ ᱠᱤᱱᱛᱩ ᱟᱞᱮ ᱱᱚᱣᱟ ᱵᱟᱨᱮᱛᱮ ᱠᱟᱹᱢᱤ ᱦᱚᱨᱟ ᱠᱤᱱᱛᱩ ᱟᱞᱮ, ᱟᱯᱮ ᱵᱟᱯᱮ ᱛᱮᱭᱟᱨ ᱞᱮᱠᱷᱟᱱ ᱢᱩᱴᱷᱟᱹᱱ, ᱟᱞᱮ ᱠᱟᱹᱢᱤ ᱦᱚᱨᱟ ᱞᱮ ᱥᱟᱵᱟ ᱢᱮᱱᱛᱮ ᱵᱟᱰᱟᱭ ᱦᱚᱪᱚ ᱟᱠᱟᱫ ᱠᱚᱣᱟ ᱠᱚ ᱚᱸᱰᱮ ᱨᱮᱱ ᱡᱟᱦᱟᱸᱭ ᱚᱯᱷᱤᱥ ᱨᱮᱱ ᱠᱚᱨᱛᱨᱤᱯᱚᱠᱠᱷᱚ ᱠᱚ᱾ ᱤᱱᱟᱹ ᱥᱟᱶᱛᱮ ᱡᱟᱦᱟᱸ BCW department ᱨᱮ ᱡᱟᱦᱟᱸ ᱛᱟᱦᱮᱸ ᱠᱟᱱᱟ, ᱚᱸᱰᱮ ᱫᱚ ᱥᱩᱡᱚᱭ ᱢᱟᱱᱰᱤ ᱥᱟᱶᱛᱮ ᱟᱨᱦᱚᱸ ᱥᱟᱶᱛᱮ ᱠᱚ ᱛᱟᱦᱮᱸ ᱠᱟᱱᱟ ᱦᱟᱣᱲᱟ ᱡᱮᱞᱟ ᱠᱚᱢᱤᱴᱤ ᱥᱟᱶᱛᱮ ᱠᱳᱞᱠᱟᱛᱟ ᱡᱮᱞᱟ ᱠᱚᱢᱤᱴᱤ ᱨᱮᱱ ᱢᱮᱢᱵᱟᱨ ᱠᱚ, ᱱᱚᱰᱮ ᱨᱮᱱ ᱡᱟᱦᱟᱸᱭ ᱤᱭᱩᱱᱤᱴ ᱯᱨᱮᱥᱤᱰᱮᱱᱴ ᱥᱮᱠᱨᱮᱴᱟᱨᱤ ᱠᱚ ᱛᱟᱦᱮᱸ ᱠᱟᱱᱟ, ᱵᱤᱥᱮᱥ ᱠᱚᱨᱮ ᱱᱚᱣᱟ ᱠᱮᱞᱠᱟᱴᱟ ᱤᱭᱩᱱᱤᱵᱷᱟᱨᱥᱤᱴᱤ ᱨᱮᱱ, ᱟᱨ ᱥᱟᱶᱛᱮ ᱠᱳᱞᱠᱟᱛᱟ ᱡᱮᱞᱟ ᱠᱚᱢᱤᱴᱤ ᱨᱮᱱ ᱵᱤᱵᱷᱤᱱᱱᱚ ᱢᱮᱢᱵᱟᱨ ᱠᱚ, ᱯᱨᱟᱭ 10 ᱛᱷᱮᱠᱮ 15 ᱡᱚᱱ ᱢᱮᱢᱵᱟᱨ ᱚᱸᱰᱮ ᱠᱚ ᱥᱮᱱ ᱞᱮᱱᱟ᱾ ᱢᱮᱱᱠᱷᱟᱱ ᱟᱹᱰᱤ ᱫᱩᱠ ᱨᱮᱱᱟᱜ ᱢᱤᱫᱴᱮᱱ ᱚᱸᱰᱮᱱᱟᱜ ᱜᱟᱯᱟᱞᱢᱟᱨᱟᱣ ᱠᱤ ᱚᱸᱰᱮ ᱨᱮᱱ ᱡᱟᱦᱟᱸᱭ ᱯᱨᱤᱱᱥᱤᱯᱟᱞ ᱥᱮᱠᱨᱮᱴᱟᱨᱤ, ᱩᱱᱤ ᱫᱚ ᱚᱸᱰᱮ ᱵᱟᱭ ᱧᱟᱯᱟᱢ ᱫᱟᱲᱮ ᱠᱟᱫᱟ᱾ ᱟᱨ ᱩᱱᱤ ᱨᱮᱱ ᱟᱡᱨᱮᱱ ᱥᱟᱯᱟᱵᱛᱤ ᱚᱸᱰᱮ ᱧᱟᱯᱟᱢ ᱞᱟᱹᱜᱤᱫ ᱮ ᱫᱚᱦᱚ ᱦᱚᱴᱚ ᱞᱮᱫ ᱠᱚᱣᱟ᱾ ᱛᱚ ᱮᱱᱦᱚᱸ ᱩᱱᱤ ᱥᱟᱞᱟᱜ ᱡᱟᱦᱟᱸ ᱨᱚᱯᱚᱲ ᱦᱩᱭᱱᱟ, ᱚᱱᱟ ᱫᱚ ᱫᱚᱢᱮ ᱮᱠᱴᱟ ᱵᱮᱥ ᱴᱷᱤᱠ ᱨᱚᱯᱚᱲ ᱫᱚ ᱵᱟᱝ ᱠᱟᱱᱟ᱾ ᱢᱮᱱ ᱠᱟᱛᱷᱟ ᱫᱚ ᱱᱤᱭᱟᱹ ᱜᱮ ᱠᱤ ᱟᱵᱚ ᱞᱟᱹᱜᱤᱫ BCW department ᱫᱚ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ, ᱟᱹᱫᱤᱵᱟᱹᱥᱤᱭᱟᱜ ᱱᱟᱯᱟᱭ ᱞᱟᱹᱜᱤᱫ, ᱥᱟᱶ ᱥᱟᱶᱛᱮ ᱵᱤᱥᱮᱥ ᱠᱚᱨᱮ ᱱᱚᱜᱼᱚᱱᱟ ST certificate ᱡᱟᱛᱮ ᱱᱤᱨᱞᱟᱹ ᱱᱟᱯᱟᱭ ᱛᱮ ᱯᱚᱨᱤᱪᱟᱞᱚᱱᱟᱜ ᱢᱟ, ᱱᱚᱣᱟ ᱞᱟᱹᱜᱤᱫ ᱠᱤᱱᱛᱩ ᱩᱱᱠᱩ ᱚᱸᱰᱮ ᱵᱟᱹᱭᱥᱟᱹᱣ ᱢᱮᱱᱟᱜ ᱠᱚᱣᱟ᱾ ᱛᱚ ᱫᱩᱠ ᱨᱮᱱᱟᱜ ᱠᱟᱛᱷᱟ ᱫᱚ ᱱᱤᱭᱟᱹ ᱜᱮ ᱠᱤ ᱩᱱᱠᱩ ᱱᱚᱣᱟ ᱯᱷᱮᱠ ST ᱵᱮᱯᱟᱨ ᱤᱫᱤ ᱠᱟᱛᱮ ᱚᱱᱠᱟᱱ ᱟᱥᱟᱱᱩᱨᱩᱯ ᱟᱨ ᱯᱨᱚᱛᱤᱩᱛᱛᱚᱨ ᱩᱱᱠᱩ ᱵᱟᱠᱚ ᱮᱢ ᱫᱟᱲᱮ ᱠᱟᱫᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱚᱸᱰᱮᱱᱟᱜ ᱡᱟᱦᱟᱸ ᱰᱮᱯᱩᱴᱮᱥᱚᱱ ᱛᱟᱦᱮᱸ ᱠᱟᱱᱟ, ᱚᱱᱟ ᱫᱚ ᱩᱱᱠᱩ ᱟᱹᱢᱟᱹᱞᱤᱭᱟᱹ ᱠᱚᱣᱟᱜ ᱠᱟᱛᱷᱟ ᱨᱮ ᱱᱚᱝᱠᱟ ᱵᱩᱡᱷᱟᱹᱜ ᱠᱟᱱᱟ ᱠᱤ ᱯᱷᱮᱠ ST ᱤᱫᱤ ᱠᱟᱛᱮ ᱩᱱᱟᱹᱜ ᱩᱱᱠᱩ ᱱᱚᱣᱟ ᱵᱚᱦᱚᱜ ᱨᱮ ᱱᱩᱠᱩ ᱵᱟᱠᱚ ᱦᱟᱛᱟᱣᱮᱫ ᱞᱮᱠᱟ ᱵᱩᱡᱷᱟᱹᱜ ᱠᱟᱱᱟ ᱟᱨᱠᱤ᱾ ᱟᱪᱪᱷᱟ, ᱠᱟᱹᱴᱤᱡ ᱪᱩᱞᱩᱝ ᱵᱮᱠ ᱨᱮᱧ ᱪᱟᱞᱟᱜᱼᱟ᱾ ᱟᱢᱟᱜ ᱚᱱᱟ ᱥᱤᱫᱩ ᱠᱟᱹᱱᱦᱩ ᱡᱟᱦᱟᱸ ᱥᱴᱮᱪᱩ ᱵᱮᱱᱟᱜ ᱞᱟᱹᱜᱤᱫ ᱵᱮᱫᱤ ᱢᱮᱱᱟᱜᱼᱟ, ᱠᱤᱱᱛᱩ ᱟᱢ ᱴᱷᱮᱱ ᱢᱤᱫᱴᱮᱱ ᱜᱚᱢᱠᱮ ᱠᱩᱠᱞᱤ ᱫᱚ, ᱱᱩᱱᱟᱹᱜ ᱫᱮᱨᱤ, ᱢᱟᱱᱮ ᱱᱩᱱᱟᱹᱜ ᱫᱤᱱ ᱵᱟᱫ ᱨᱮ ᱥᱤᱫᱩ ᱠᱟᱹᱱᱦᱩ ᱰᱟᱦᱟᱨ ᱛᱚ ᱱᱤᱛ ᱛᱚ ᱵᱟᱝ ᱵᱮᱱᱟᱣ ᱠᱟᱱᱟ, ᱛᱟᱭ ᱛᱚ? ᱚᱸᱰᱮ ᱴᱷᱮᱱ ᱜᱮ ᱛᱚ ᱵᱟᱝ? ᱟᱹᱰᱤ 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 ᱯᱟᱹᱦᱤᱞ᱾ ᱫᱤᱱ, ᱦᱮᱸ, ᱟᱹᱰᱤ ᱯᱟᱹᱦᱤᱞ ᱨᱮ, ᱠᱤᱱᱛᱩ ᱱᱩᱱᱟᱹᱜ ᱫᱤᱱ ᱵᱟ ᱱᱩᱱᱟᱹᱜ ᱵᱚᱪᱷᱚᱨ ᱦᱩᱭ ᱯᱚᱨ ᱚᱸᱰᱮ ᱥᱴᱮᱪᱩ ᱵᱟᱵᱚ ᱵᱮᱱᱟᱣ ᱫᱟᱲᱮ ᱠᱟᱣᱫᱟ᱾ ᱱᱤᱭᱟᱹ ᱫᱚ ᱪᱮᱫ ᱮᱢ ᱢᱮᱱᱟ ᱠᱷᱟᱡ, ᱱᱩᱱᱟᱹᱜ ᱫᱮᱨᱤᱭᱮᱱᱟ ᱪᱮᱫᱟᱜ? ᱟᱵᱚ ᱟᱛᱳ ᱥᱛᱚᱨ ᱨᱮᱦᱚᱸ ᱱᱤᱭᱟᱹ ᱠᱚᱫᱚ ᱟᱹᱰᱤ ᱥᱤᱫᱩ ᱠᱟᱹᱱᱦᱩ ᱥᱴᱮᱪᱩ ᱵᱮᱱᱟᱣ ᱠᱟᱫᱟ ᱵᱚᱱ, ᱱᱚᱝᱠᱟ ᱠᱳᱞᱠᱟᱛᱟ ᱱᱟᱜᱟᱨ ᱥᱮ ᱢᱟᱨᱟᱝ ᱥᱚᱦᱚᱨ ᱨᱮ ᱱᱚᱝᱠᱟᱱᱟᱜ ᱫᱮᱨᱤᱭᱮᱱᱟ ᱪᱮᱫᱟᱜ ᱱᱩᱱᱟᱹᱜ? ᱟᱜᱮ ᱦᱩᱭ ᱫᱚᱨᱠᱟᱨ ᱛᱟᱵᱚᱱ᱾ ᱟᱥᱚᱞᱮ ᱚᱸᱰᱮ ᱵᱤᱵᱷᱤᱱᱱᱚ ᱥᱚᱝᱜᱚᱴᱷᱚᱱ ᱫᱟᱹᱵᱤ ᱟᱠᱟᱫᱼᱟ ᱠᱚ, ᱮᱠᱷᱚᱱ ᱦᱚᱸᱠᱚ ᱫᱟᱹᱵᱤ ᱟᱹᱜᱩᱭᱮᱫ ᱜᱮᱭᱟ᱾ ᱟᱞᱮ ᱞᱮ ᱢᱚᱱᱮᱭᱟ ᱥᱮ ᱩᱭᱦᱟᱹᱨ ᱟᱞᱮ ᱱᱚᱣᱟ ᱡᱮ ᱮᱢᱚᱱ ᱪᱮᱫ ᱵᱤᱵᱷᱤᱱᱱᱚ MLA, MP ᱦᱚᱸ ᱵᱤᱵᱷᱤᱱᱱᱚ ᱥᱚᱢᱚᱭ ᱠᱚ ᱢᱮᱱ ᱟᱠᱟᱫᱟ ᱠᱤ ᱚᱸᱰᱮ ᱢᱩᱴᱷᱟᱹᱱ ᱵᱮᱱᱟᱜᱼᱟ, ᱵᱮᱱᱟᱣ ᱦᱩᱭᱩᱜᱼᱟ, ᱪᱤᱴᱷᱤ ᱪᱟᱯᱟᱴᱤ ᱦᱚᱸ ᱵᱤᱵᱷᱤᱱᱱᱚ ᱥᱚᱢᱚᱭ ᱵᱤᱵᱷᱤᱱᱱᱚ ᱫᱚᱯᱛᱚᱨ ᱨᱮ ᱟᱠᱚ ᱦᱚᱸᱠᱚ ᱵᱷᱮᱡᱟ ᱟᱠᱟᱫ, ᱟᱠᱚᱣᱟᱜ ᱯᱮᱰ ᱨᱮ ᱢᱤᱫᱴᱮᱱ ᱵᱟᱨᱭᱟ ᱚᱱᱠᱟ ᱧᱮᱞ ᱟᱠᱟᱱᱟ᱾ ᱛᱚ ᱟᱞᱮ ᱞᱮ ᱢᱚᱱᱮᱭᱟ ᱠᱤ ᱱᱚᱣᱟ ᱢᱩᱴᱷᱟᱹᱱ ᱱᱚᱰᱮ ᱵᱟᱝ ᱦᱩᱭᱩᱜ ᱯᱮᱪᱷᱟᱱ ᱨᱮ ᱟᱵᱚᱣᱟᱜ ᱠᱤᱪᱷᱩ ᱜᱟᱹᱯᱷᱞᱟᱹᱛᱤ ᱱᱚᱰᱮ ᱛᱟᱦᱮᱸ ᱫᱟᱲᱮᱭᱟᱜᱼᱟ᱾ ᱢᱟᱱᱮ ᱮᱠᱫᱚᱢ ᱠᱤ ᱟᱵᱚᱣᱟᱜ ᱜᱟᱹᱯᱷᱞᱟᱹᱛᱤ ᱵᱟᱹᱱᱩᱜᱼᱟ, ᱚᱱᱟ ᱞᱟᱹᱭ ᱵᱟᱭ ᱜᱟᱱᱚᱜᱼᱟ ᱟᱨᱠᱤ᱾ ᱪᱮᱫᱟᱜ ᱥᱮ ᱟᱵᱚ ᱱᱚᱣᱟ ᱢᱩᱴᱷᱟᱹᱱ ᱦᱩᱭᱩᱜ ᱢᱟ, ᱠᱳᱞᱠᱟᱛᱟ ᱱᱟᱜᱟᱨ ᱪᱮᱛᱟᱱ ᱨᱮ ᱢᱩᱴᱷᱟᱹᱱ ᱦᱩᱭᱩᱜ ᱢᱟ, ᱥᱤᱫᱩ ᱠᱟᱹᱱᱩᱣᱟᱜ ᱢᱩᱴᱷᱟᱹᱱ᱾ ᱟᱨ ᱱᱚᱰᱮ ᱡᱮᱢᱚᱱ ᱟᱞᱮ ᱱᱚᱝᱠᱟ ᱞᱮ ᱩᱭᱦᱟᱹᱨᱟ ᱠᱤ ᱠᱳᱞᱠᱟᱛᱟ ᱱᱟᱜᱟᱨ ᱪᱮᱛᱟᱱ ᱨᱮ ᱥᱤᱫᱩ ᱠᱟᱹᱱᱩᱣᱟᱜ ᱢᱩᱴᱷᱟᱹᱱ ᱦᱩᱭᱩᱜᱼᱟ, ᱢᱟᱱᱮ ᱵᱤᱥᱮᱥ ᱠᱚᱨᱮ ᱥᱟᱱᱛᱟᱲ ᱡᱟᱹᱛᱟᱜ ᱢᱤᱫᱴᱮᱱ ᱟᱭᱰᱮᱱᱴᱤᱴᱤ ᱵᱷᱮᱜᱟᱨ ᱱᱚᱰᱮ ᱯᱷᱩᱴᱮᱞ ᱨᱟᱠᱟᱵᱼᱟ᱾ ᱮᱢᱚᱱ ᱪᱮᱫ ᱵᱤᱫᱮᱥ ᱠᱷᱚᱱ ᱡᱚᱠᱷᱚᱱ ᱠᱳᱞᱠᱟᱛᱟ ᱪᱮᱛᱟᱱ ᱨᱮ ᱫᱷᱚᱨᱢᱚᱛᱚᱞᱟ ᱞᱮᱠᱟᱱ ᱡᱟᱭᱜᱟ ᱨᱮ ᱟᱨ ᱱᱚᱰᱮ ᱠᱚ ᱥᱮᱴᱮᱨᱚᱜᱼᱟ ᱵᱷᱮᱜᱟᱨ ᱵᱷᱮᱜᱟᱨ ᱯᱚᱱᱚᱛ ᱥᱮ ᱵᱷᱮᱜᱟᱨ ᱵᱷᱮᱜᱟᱨ ᱫᱤᱥᱚᱢ ᱠᱷᱚᱱ, ᱡᱚᱠᱷᱚᱱ ᱦᱮᱡ ᱠᱟᱛᱮ ᱱᱚᱣᱟ ᱠᱚ ᱧᱮᱞᱟ, ᱩᱱ ᱥᱚᱢᱚᱭ ᱩᱱᱠᱩᱣᱟᱜ ᱚᱴᱳᱢᱮᱴᱤᱠᱞᱤ ᱢᱤᱫᱴᱮᱱ ᱜᱚᱨᱚᱵᱽ ᱥᱮ ᱢᱤᱫᱴᱮᱱ ᱚᱸᱰᱮ ᱠᱷᱚᱱ ᱵᱟᱲᱟᱭ ᱨᱮᱱᱟᱜ ᱢᱤᱫᱴᱮᱱ ᱤᱪᱪᱷᱟ ᱠᱤᱱᱛᱩ ᱚᱞᱨᱮᱰᱤ ᱚᱸᱰᱮ ᱢᱤᱫᱴᱮᱱ ᱥᱮᱴᱮᱨᱚᱜ ᱛᱟᱠᱚᱣᱟ ᱡᱮ ᱚᱠᱚᱭ ᱠᱟᱱᱟᱭ, ᱚᱠᱚᱭ ᱠᱟᱱᱟ ᱠᱤᱱ ᱱᱩᱠᱤᱱ ᱫᱚ᱾ ᱛᱚ ᱚᱱᱟ ᱞᱮᱠᱟᱛᱮ ᱟᱞᱮ ᱞᱮ ᱩᱭᱦᱟᱹᱨᱟ ᱠᱤ ᱱᱚᱰᱮ ᱟᱵᱚᱨᱮᱱ ᱥᱚᱝᱜᱚᱴᱷᱚᱱ ᱠᱚ ᱵᱤᱵᱷᱤᱱᱱᱚ ᱥᱚᱢᱚᱭ ᱠᱚ ᱫᱟᱹᱵᱤᱭᱮᱫᱟ ᱦᱚᱭᱟᱝ ᱦᱚᱭᱟᱝ, ᱠᱤᱱᱛᱩ ᱴᱷᱤᱠ ᱡᱟᱭᱜᱟ ᱨᱮ ᱵᱟᱠᱚ ᱞᱟᱹᱭᱟ ᱠᱤ ᱡᱟᱦᱟᱸ ᱫᱟᱨᱮ ᱨᱮ ᱡᱚ ᱵᱤᱞᱤ ᱟᱠᱟᱱᱟ, ᱚᱱᱟ ᱫᱟᱨᱮᱢ ᱦᱤᱞᱟᱹᱣ ᱞᱮᱠᱷᱟᱱ ᱡᱚ ᱵᱤᱞᱤ ᱫᱚ ᱧᱩᱨᱩᱜᱼᱟ᱾ ᱢᱮᱱᱠᱷᱟᱱ ᱟᱵᱚ ᱫᱚ ᱡᱟᱦᱟᱸ ᱫᱟᱨᱮ ᱨᱮ ᱢᱟᱱᱮ ᱡᱚ ᱜᱮ ᱵᱟᱝ ᱡᱚ ᱠᱟᱱᱟ, ᱚᱱᱟ ᱫᱟᱨᱮ ᱵᱚᱱ ᱦᱤᱞᱟᱹᱣ ᱮᱫᱟ᱾ ᱛᱟᱦᱞᱮ ᱵᱤᱞᱤ ᱫᱚ ᱟᱫᱚ, ᱡᱚ ᱵᱤᱞᱤ ᱫᱚ ᱟᱫᱚ ᱪᱤᱠᱟᱹ ᱧᱩᱨᱦᱟᱹᱜᱼᱟ ᱥᱮ ᱪᱤᱠᱟᱹ ᱵᱚᱱ ᱡᱚᱢᱟ? ᱛᱚ ᱴᱷᱤᱠ ᱚᱱᱠᱟ ᱜᱮ ᱱᱚᱰᱮ ᱦᱚᱸ ᱡᱟᱦᱟᱸ ᱡᱟᱦᱟᱸ ᱰᱤᱯᱟᱨᱴᱢᱮᱱᱴ ᱨᱮ ᱵᱟᱰᱟᱭ ᱦᱚᱪᱚ ᱫᱚᱨᱠᱟᱨ, ᱪᱤᱴᱷᱤ ᱮᱢ ᱫᱚᱨᱠᱟᱨ, ᱥᱮ ᱡᱟᱦᱟᱸᱭ ᱡᱟᱦᱟᱸᱭ ᱰᱤᱯᱟᱨᱴᱢᱮᱱᱴ ᱨᱮ ᱱᱚᱣᱟ ᱱᱟᱲᱟᱣ ᱫᱚᱨᱠᱟᱨ, ᱚᱱᱟ ᱡᱟᱭᱜᱟ ᱨᱮ ᱢᱚᱱᱮ ᱦᱩᱭᱩᱜ ᱠᱟᱱᱟ ᱩᱱᱫᱤᱱ ᱠᱷᱚᱱ ᱟᱵᱚ ᱵᱟᱵᱚᱱ ᱥᱮᱴᱮᱨ ᱫᱟᱲᱮ ᱠᱟᱫᱟ᱾ ᱚᱱᱟ ᱦᱚᱛᱮᱡ ᱛᱮ ᱱᱚᱣᱟ ᱠᱟᱹᱢᱤ ᱦᱚᱨᱟ ᱫᱚ ᱟᱵᱚᱣᱟᱜ ᱵᱤᱞᱚᱢ ᱟᱠᱟᱱᱟ ᱢᱮᱱᱛᱮ ᱢᱚᱱᱮ ᱦᱩᱭᱩᱜ ᱠᱟᱱᱟ᱾ ᱟᱨ ᱢᱤᱫᱴᱮᱱ ᱫᱚᱥᱟᱨ ᱫᱚ ᱪᱮᱫ ᱤᱧ ᱢᱮᱱᱟ ᱠᱤ ᱫᱚᱥᱟᱨ ᱫᱚ ᱡᱟᱦᱟᱸᱭ ᱠᱚ ᱜᱚᱵᱷᱢᱮᱱᱴ, ᱡᱟᱦᱟᱸᱭ ᱠᱚ ᱯᱨᱚᱥᱟᱥᱚᱱ, ᱡᱟᱦᱟᱸᱭ ᱠᱚ ᱨᱟᱡᱽᱱᱳᱭᱛᱤᱠ ᱫᱚᱞ ᱩᱱ ᱥᱮᱨᱢᱟ ᱠᱷᱚᱱ ᱠᱚ ᱦᱮᱡ ᱟᱠᱟᱱᱟ, ᱵᱚᱫᱚᱞ ᱦᱮᱡ ᱟᱠᱟᱱᱟ, ᱥᱮ ᱛᱟᱦᱮᱸ ᱠᱟᱱᱟ ᱠᱚ, ᱥᱮ ᱱᱤᱛ ᱦᱚᱸ ᱢᱮᱱᱟᱜ ᱠᱚᱣᱟ, ᱩᱱᱠᱩᱣᱟᱜ ᱟᱵᱚ ᱪᱮᱛᱟᱱ ᱡᱟᱦᱟᱸ ᱢᱟᱱᱮ ᱟᱵᱚ ᱪᱮᱛᱟᱱ ᱡᱟᱦᱟᱸ ᱞᱮᱠᱟᱱᱟᱜ ᱩᱱᱠᱩᱣᱟᱜ ᱚᱱᱦᱮᱲᱟ ᱢᱤᱫᱴᱮᱱ ᱢᱟᱱᱚᱥᱤᱠᱚᱛᱟ, ᱱᱚᱜᱼᱚ ᱱᱟ ᱢᱟᱱᱚᱥᱤᱠᱚᱛᱟ ᱠᱷᱚᱱ ᱜᱮ ᱩᱱᱠᱩ ᱱᱚᱣᱟ ᱵᱟᱠᱚ ᱪᱮᱥᱴᱟ ᱟᱠᱟᱫᱼᱟ ᱥᱮ ᱵᱟᱠᱚ ᱛᱮᱭᱟᱨ ᱟᱠᱟᱫᱼᱟ᱾ ᱵᱟᱝᱠᱷᱟᱡ ᱟᱵᱚ ᱫᱚ ᱪᱮᱫᱟᱜ ᱚᱸᱰᱮ ᱞᱟᱹᱭ ᱞᱟᱜᱟᱣ ᱵᱚᱱᱟ? ᱥᱤᱫᱩ ᱠᱟᱹᱱᱦᱩ ᱰᱟᱦᱟᱨ ᱠᱚ ᱵᱮᱱᱟᱣ ᱠᱮᱫᱟ, ᱚᱱᱟ ᱢᱤᱫᱴᱮᱱ ᱪᱷᱟᱹᱴᱭᱟᱹᱨ ᱮᱱᱟ, ᱚᱱᱟ ᱥᱟᱶ ᱥᱟᱶ ᱛᱮᱜᱮ ᱛᱚ ᱚᱱᱟ ᱢᱩᱴᱷᱟᱹᱱ ᱚᱸᱰᱮ ᱫᱚ ᱦᱩᱭᱩᱜ ᱫᱚᱨᱠᱟᱨ᱾ ᱟᱵᱚ ᱪᱟᱜ ᱞᱟᱹᱲᱦᱟᱹᱭ ᱞᱟᱜᱟᱣ ᱵᱚᱱᱟ, ᱪᱟᱜ ᱢᱮᱛᱟᱣ ᱠᱚ ᱞᱟᱜᱟᱣ ᱵᱚᱱᱟ? ᱪᱮᱫᱟᱜ ᱥᱮ ᱚᱱᱟ ᱥᱩᱨ ᱥᱩᱨ ᱛᱮ ᱧᱮᱞᱟᱵᱚᱱ ᱠᱤ ᱥᱚᱭᱮ ᱥᱚᱭᱮ ᱢᱩᱴᱷᱟᱹᱱ ᱚᱱᱟ ᱥᱩᱨ ᱥᱩᱨ ᱛᱮ ᱢᱮᱱᱟᱜᱼᱟ᱾ ᱨᱟᱱᱤ ᱨᱟᱥᱢᱩᱱᱤᱭᱟᱜ ᱢᱩᱴᱷᱟᱹᱱ, ᱥᱟᱶ ᱥᱟᱶᱛᱮ ᱵᱤᱫᱽᱫᱟᱥᱟᱜᱚᱨᱟᱜ ᱢᱩᱴᱷᱟᱹᱱ, ᱯᱚᱱᱰᱤᱛ, ᱱᱩᱭ ᱵᱤᱫᱽᱫᱟᱥᱟᱜᱚᱨᱟᱜ ᱢᱩᱴᱷᱟᱹᱱ, ᱥᱟᱶ ᱥᱟᱶᱛᱮ ᱱᱩᱭ ᱨᱚᱵᱤᱱᱫᱨᱚᱱᱟᱛᱷᱟᱜ ᱢᱩᱴᱷᱟᱹᱱ, ᱚᱱᱟ ᱥᱩᱨ ᱥᱩᱨ ᱛᱮᱜᱮ ᱢᱮᱱᱟᱜᱼᱟ᱾ ᱦᱮᱸ, ᱛᱚ ᱟᱵᱚ ᱫᱚ ᱪᱮᱫᱟᱜ ᱞᱟᱹᱲᱦᱟᱹᱭ ᱞᱟᱜᱟᱣ ᱵᱚᱱᱟ? ᱩᱱᱠᱩ ᱠᱚᱣᱟᱜ ᱛᱚ ᱟᱨ ᱞᱟᱹᱲᱦᱟᱹᱭ ᱫᱚ ᱵᱟᱝ ᱞᱟᱜᱟᱜ ᱠᱟᱱᱟ᱾ ᱚᱸᱰᱮ ᱨᱟᱱᱤ ᱥᱟᱨ ᱨᱟᱥᱢᱩᱱᱤ ᱨᱳᱰ ᱢᱮᱱᱟᱜᱼᱟ, ᱩᱱᱤᱭᱟᱜ ᱛᱚ ᱞᱟᱹᱲᱦᱟᱹᱭ ᱫᱚ ᱵᱟᱝ ᱞᱟᱜᱟᱣ ᱞᱮᱱᱟ, ᱥᱚᱨᱠᱟᱨ ᱟᱡ ᱛᱮᱜᱮ ᱚᱸᱰᱮ ᱵᱮᱱᱟᱣ ᱠᱮᱫᱟᱭ᱾ ᱠᱤᱱᱛᱩ ᱟᱵᱚᱣᱟᱜ ᱥᱤᱫᱩ ᱠᱟᱹᱱᱦᱩ ᱰᱟᱦᱟᱨ ᱨᱮ ᱟᱵᱚ ᱱᱚᱣᱟ ᱞᱟᱹᱜᱤᱫ ᱟᱞᱟᱫᱟ ᱪᱮᱫᱟᱜ ᱥᱚᱢᱚᱭ ᱮᱢ ᱞᱟᱜᱟᱣ ᱵᱚᱱᱟ? ᱜᱚᱵᱷᱢᱮᱱᱴ ᱟᱜ ᱥᱚᱫᱤᱪᱪᱷᱟ ᱨᱮᱱᱟᱜ ᱚᱵᱷᱟᱵᱽ, ᱟᱹᱫᱤᱵᱟᱹᱥᱤ ᱠᱚ, ᱥᱟᱱᱛᱟᱲ ᱠᱚ ᱪᱮᱛᱟᱱ, ᱱᱚᱰᱮ ᱨᱮᱱ ᱟᱹᱫ ᱵᱩᱱᱤᱭᱟᱹᱫ ᱦᱚᱲ ᱠᱚ ᱪᱮᱛᱟᱱ, ᱱᱚᱰᱮ ᱨᱮᱱ ᱡᱟᱹᱛ ᱠᱚ ᱱᱤᱯᱩᱡ ᱠᱟᱠᱚ ᱪᱮᱛᱟᱱ, ᱱᱩᱠᱩ ᱟᱭᱰᱮᱱᱴᱤᱴᱤ ᱪᱟᱵᱟ ᱠᱟᱠᱚ ᱨᱮᱱᱟᱜ ᱢᱤᱫᱴᱮᱱ ᱩᱭᱦᱟᱹᱨ ᱠᱤᱱᱛᱩ ᱱᱚᱣᱟ ᱯᱨᱚᱥᱟᱥᱚᱱᱟᱜ ᱥᱮ ᱜᱚᱵᱷᱢᱮᱱᱴ ᱟᱜ ᱥᱮ ᱱᱚᱰᱮ ᱨᱮᱱ ᱨᱟᱡᱽᱱᱳᱭᱛᱤᱠ ᱫᱚᱞᱟᱜ ᱱᱚᱣᱟ ᱫᱚ ᱮᱱᱟᱱ ᱠᱷᱚᱱ ᱧᱮᱞ ᱟᱠᱟᱱᱟ ᱟᱨ ᱱᱤᱛ ᱦᱚᱸ ᱧᱮᱞᱚᱜ ᱠᱟᱱᱟ᱾ ᱱᱚᱣᱟ ᱜᱮ ᱤᱧᱤᱧ ᱢᱚᱱᱮᱭᱟ᱾ ᱮᱠᱫᱚᱢ, ᱮᱠᱫᱚᱢ ᱫᱟᱢᱟᱱ ᱠᱟᱛᱷᱟ ᱠᱟᱱᱟ᱾ ᱱᱤᱭᱟᱹ ᱫᱚ ᱥᱟᱹᱨᱤ ᱜᱮ ᱠᱳᱞᱠᱟᱛᱟ ᱪᱮᱛᱟᱱ ᱨᱮ, ᱢᱟᱨᱟᱝ ᱵᱟᱡᱟᱨ ᱪᱮᱛᱟᱱ ᱨᱮᱫᱚ ᱟᱭᱢᱟ ᱱᱮᱛᱟᱡᱤ, ᱜᱟᱱᱫᱷᱤᱡᱤ, ᱥᱩᱵᱷᱟᱥ ᱪᱚᱱᱫᱨᱚ, ᱢᱟᱱᱮ ᱟᱭᱢᱟ ᱠᱷᱩᱫᱤᱨᱟᱢ ᱛᱷᱮᱠᱮ ᱥᱟᱱᱟᱢ ᱨᱚᱠᱚᱢᱟᱜ ᱜᱮ ᱢᱩᱨᱛᱤ ᱢᱩᱴᱷᱟᱹᱱ ᱢᱮᱱᱟᱜᱼᱟ᱾ ᱠᱤᱱᱛᱩ ᱟᱵᱚ ᱱᱤᱝᱠᱟᱹ ᱫᱚ ᱥᱩᱫᱷᱩ ᱥᱤᱫᱩ ᱠᱟᱹᱱᱦᱩ ᱫᱚ ᱥᱩᱫᱷᱩ ᱥᱟᱱᱛᱟᱲ ᱠᱟᱱᱟ, ᱥᱟᱱᱛᱟᱲ ᱨᱮᱱ ᱠᱟᱱᱟ ᱠᱤᱱ, ᱚᱱᱮ ᱵᱷᱟᱵᱽᱴᱟᱜ ᱟᱹᱰᱤ ᱪᱷᱟᱹᱛᱤᱠ ᱥᱮ ᱥᱚᱨᱠᱟᱨ ᱴᱷᱮᱱ ᱦᱚᱸ ᱱᱚᱝᱠᱟ ᱜᱮ ᱢᱚᱱᱮ ᱦᱩᱭᱩᱜ ᱠᱟᱱᱟ ᱡᱮ ᱱᱩᱠᱤᱱ ᱫᱚ ᱫᱤᱥᱚᱢ ᱞᱟᱹᱜᱤᱫ, ᱵᱷᱟᱨᱚᱛ ᱫᱤᱥᱚᱢ ᱦᱩᱭ ᱠᱤᱱ ᱞᱟᱹᱲᱦᱟᱹᱭ ᱞᱮᱫᱟ ᱠᱤᱱ, ᱱᱤᱭᱟᱹ ᱡᱤᱱᱤᱥ ᱵᱟᱵᱚ ᱯᱷᱳᱴᱮᱞ ᱫᱟᱲᱮᱭᱟᱜ ᱠᱟᱱᱟ ᱥᱮ ᱤᱛᱤᱦᱟᱥ ᱨᱮ ᱵᱟᱠᱚ ᱯᱷᱳᱴᱮᱞ ᱠᱟᱜᱼᱟ ᱠᱚ᱾ ᱱᱤᱭᱟᱹ ᱠᱚ ᱥᱟᱵ ᱨᱟᱠᱟᱵ ᱨᱮᱱᱟᱜ ᱠᱟᱹᱴᱤᱡ ᱠᱷᱟᱢᱛᱤ ᱢᱮᱱᱟᱜ ᱛᱟᱵᱚᱱᱟ᱾ ᱟᱨᱦᱚᱸᱢ ᱞᱟᱹᱭ ᱠᱮᱫᱟ ᱡᱚᱛᱷᱟᱛ ᱴᱟᱭᱤᱢ ᱨᱮ ᱡᱚᱛᱷᱟᱛ ᱡᱟᱭᱜᱟ ᱨᱮ ᱪᱤᱴᱷᱤ ᱪᱟᱯᱟᱴᱤ ᱵᱟᱝ ᱦᱩᱭ ᱠᱟᱱ ᱛᱟᱵᱚᱱᱟ᱾ ᱱᱤᱛᱚᱝ ᱛᱟᱦᱚᱞᱮ ᱛᱤᱱᱟᱹᱜ ᱚᱠᱛᱚ ᱠᱚ ᱦᱟᱛᱟᱣ ᱛᱟᱵᱚᱱᱟ? ᱢᱚᱴᱟᱢᱩᱴᱤ ᱪᱮᱫ ᱠᱚ ᱢᱮᱱ ᱠᱮᱫᱟ? ᱞᱟᱹᱭ ᱠᱮᱫᱟ, ᱦᱟᱞᱠᱟᱢ ᱞᱟᱹᱭ ᱠᱮᱫ ᱠᱷᱟᱱ ᱡᱮ ᱠᱟᱹᱢᱤ ᱚᱠᱟ ᱞᱮᱠᱟ ᱛᱤᱥ ᱠᱚᱛᱮ ᱥᱩᱨᱩᱜᱼᱟ, ᱱᱚᱝᱠᱟ ᱢᱚᱱᱮ ᱦᱩᱭᱩᱜ ᱠᱟᱱᱟ᱾ ᱟᱯᱮ ᱯᱮ ᱪᱮᱫ ᱯᱮ ᱢᱚᱱᱮᱭᱮᱫ ᱛᱟᱵᱚᱱᱟ ᱠᱷᱟᱡ? ᱟᱞᱮ ᱛᱚ ᱱᱚᱝᱠᱟ ᱟᱥᱥᱟᱥ ᱠᱚ ᱮᱢᱟᱜ ᱞᱮᱭᱟ ᱠᱤ ᱩᱱᱠᱩ ᱞᱚᱜᱚᱱ ᱠᱚ ᱪᱮᱥᱴᱟᱭᱟ, ᱞᱚᱜᱚᱱ ᱜᱮ ᱱᱚᱣᱟ ᱢᱩᱴᱷᱟᱹᱱ ᱟᱠᱚ ᱛᱮᱭᱟᱨ ᱨᱮᱱᱟᱜ ᱱᱚᱣᱟ ᱵᱟᱡᱮᱴ ᱥᱮ ᱛᱮᱭᱟᱨ ᱨᱮᱱᱟᱜ ᱠᱟᱹᱢᱤ ᱦᱚᱨᱟ ᱠᱚ ᱮᱛᱚᱦᱚᱵᱟ᱾ ᱛᱚ ᱱᱤᱭᱟᱹ ᱞᱟᱦᱟ ᱟᱞᱮ ᱟᱹᱰᱤ ᱵᱟᱨ ᱜᱮᱞᱮ ᱥᱮᱱ ᱟᱠᱟᱱᱟ ᱟᱞᱮ ᱦᱚᱸ᱾ ᱯᱳᱣᱨᱚᱥᱚᱵᱷᱟ ᱨᱮᱱᱟᱜ ᱵᱤᱵᱷᱤᱱᱱᱚ ᱫᱚᱯᱛᱚᱨ ᱨᱮᱞᱮ ᱪᱟᱞᱟᱣ ᱠᱟᱱᱟ᱾ ᱢᱮᱱᱠᱷᱟᱱ ᱱᱤᱭᱟᱹ ᱞᱟᱦᱟ ᱨᱮᱱᱟᱜ ᱡᱟᱦᱟᱸ ᱜᱟᱯᱟᱞᱢᱟᱨᱟᱣ, ᱚᱱᱟ ᱦᱚᱸ ᱚᱱᱠᱟ ᱟᱥᱟᱱᱩᱨᱩᱯ ᱵᱟᱭ ᱦᱩᱭ ᱠᱟᱱᱟ᱾ ᱟᱞᱮ ᱵᱤᱵᱷᱤᱱᱱᱚ ᱴᱮᱵᱤᱞ ᱨᱮᱠᱚ ᱵᱷᱮᱡᱟ ᱟᱠᱟᱫ ᱞᱮᱭᱟ ᱡᱮ ᱱᱚᱸᱰᱮ ᱠᱷᱚᱱ ᱚᱸᱰᱮ ᱪᱟᱞᱟᱜ ᱯᱮ, ᱦᱟᱱᱟᱴᱟᱜ ᱴᱮᱵᱤᱞ ᱪᱟᱞᱟᱜ ᱯᱮ, ᱱᱤᱝᱠᱟᱹ ᱠᱟᱛᱮ ᱫᱤᱱ ᱫᱤᱱ ᱛᱮ ᱟᱹᱰᱤ ᱟᱭᱢᱟ ᱩᱛᱟᱹᱨ ᱴᱮᱵᱤᱞ ᱯᱟᱨᱚᱢ ᱯᱟᱨᱚᱢ ᱛᱮ ᱱᱚᱣᱟ ᱴᱮᱵᱤᱞ ᱨᱮ ᱟᱞᱮ ᱱᱤᱭᱟᱹ ᱵᱟᱨ ᱥᱮᱴᱮᱨ ᱟᱠᱟᱫ ᱞᱮ᱾ ᱛᱚ ᱚᱱᱟ ᱞᱮᱠᱟᱛᱮ ᱱᱚᱸᱰᱮᱱᱟᱜ ᱜᱟᱯᱟᱞᱢᱟᱨᱟᱣ ᱫᱚ ᱩᱱ ᱫᱤᱱᱟᱜ ᱠᱷᱚᱱ ᱠᱟᱹᱴᱤᱡ ᱡᱩᱫᱟᱹ ᱦᱩᱭ ᱠᱟᱱᱟ᱾ ᱟᱨ ᱱᱚᱸᱰᱮ ᱟᱞᱮ ᱱᱚᱣᱟ ᱟᱥᱥᱟᱥ ᱞᱮ ᱧᱟᱢ ᱟᱠᱟᱫᱟ ᱡᱮ ᱢᱩᱴᱷᱟᱹᱱ ᱵᱮᱱᱟᱜᱼᱟ ᱢᱮᱱᱛᱮ᱾ ᱛᱚ ᱱᱚᱣᱟ ᱟᱞᱮ ᱱᱤᱛ ᱦᱚᱸ ᱵᱟᱝᱞᱮ ᱵᱩᱡᱽ ᱫᱟᱲᱮᱭᱟᱜ ᱠᱟᱱᱟ ᱡᱮ ᱛᱤᱥ ᱠᱚᱛᱮ ᱚᱸᱰᱮ ᱢᱩᱴᱷᱟᱹᱱ ᱮᱦᱚᱵᱚᱜᱼᱟ, ᱠᱟᱹᱢᱤ ᱦᱚᱨᱟ ᱛᱤᱥ ᱠᱚᱛᱮ ᱠᱚ ᱡᱩᱛᱟ, ᱱᱚᱜᱼᱚ ᱱᱟ ᱦᱟᱸᱜ ᱵᱟᱝ ᱟᱥᱥᱟᱥ ᱵᱟᱝ ᱧᱟᱢ ᱟᱠᱟᱱᱟ᱾ ᱚᱱᱟ ᱦᱚᱛᱮᱡ ᱛᱮ ᱟᱞᱮ ᱱᱚᱣᱟ ᱫᱟᱹᱵᱤ ᱚᱸᱰᱮ ᱞᱮ ᱮᱢ ᱦᱚᱴᱚ ᱟᱠᱟᱫᱼᱟ ᱠᱤ 2026 ᱨᱮᱱᱟᱜ 30ᱥᱮ ᱡᱩᱱ ᱵᱷᱤᱛᱨᱤ ᱛᱮ ᱡᱩᱫᱤ ᱵᱟᱝ ᱦᱩᱭᱩᱜᱼᱟ, ᱛᱟᱦᱞᱮ ᱟᱞᱮ 30ᱥᱮ ᱡᱩᱱ ᱦᱤᱞᱳᱜ, 26 ᱨᱮᱭᱟᱜ 30ᱥᱮ ᱡᱩᱱ ᱦᱤᱞᱳᱜ ᱜᱮ ᱟᱞᱮ ᱠᱤᱱᱛᱩ ᱱᱚᱣᱟ ᱨᱟᱡᱽᱯᱚᱛᱷ ᱨᱮ ᱟᱞᱮ ᱠᱚᱨᱢᱚᱥᱩᱪᱤ ᱞᱮ ᱜᱷᱳᱥᱚᱱᱟᱭᱟ, ᱥᱮ ᱟᱸᱫᱳᱲ ᱨᱮᱱᱟᱜ ᱪᱮᱫ ᱪᱮᱫ ᱠᱚᱨᱢᱚᱥᱩᱪᱤ ᱦᱩᱭᱩᱜᱼᱟ, ᱚᱱᱟ ᱠᱤᱱᱛᱩ ᱮᱱᱦᱤᱞᱳᱜ ᱞᱮ ᱜᱷᱳᱥᱚᱱᱟᱭᱟ᱾ ᱟᱨ ᱢᱩᱴᱷᱟᱹᱱ ᱡᱩᱛ ᱛᱮ ᱮᱱᱦᱤᱞᱳᱜ ᱫᱚ ᱠᱤᱱᱛᱩ ᱡᱚᱛᱚᱠᱷᱚᱱ ᱵᱟᱯᱮ ᱠᱟᱛᱷᱟ ᱵᱟᱯᱮ ᱮᱢᱟ ᱞᱮᱭᱟ, ᱩᱱ ᱟᱞᱮ ᱠᱤᱱᱛᱩ ᱨᱟᱡᱽ ᱰᱟᱦᱟᱨ ᱟᱞᱮ ᱵᱟᱞᱮ ᱟᱲᱟᱜᱟ᱾ ᱛᱚᱵᱮ ᱠᱟᱛᱷᱟ ᱦᱩᱭᱩᱜ ᱠᱟᱱᱟ, ᱱᱤᱛᱚᱜ ᱩᱱᱠᱩ ᱱᱤᱭᱚᱢᱤᱛᱚ ᱩᱱᱠᱩ ᱥᱟᱞᱟᱜ ᱡᱳᱜᱟᱡᱳᱜᱽ ᱟᱞᱮ ᱛᱮᱦᱮᱧ ᱠᱷᱚᱱ ᱜᱮ ᱫᱚᱦᱚ ᱤᱫᱤᱭᱮᱫᱟᱞᱮ᱾ ᱟᱞᱮ ᱱᱚᱣᱟ ᱢᱩᱴᱷᱟᱹᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ ᱟᱞᱮᱭᱟᱜ ᱢᱤᱫᱴᱮᱱ, ᱢᱟᱱᱮ, ᱱᱚᱝᱠᱟ ᱢᱤᱫᱴᱮᱱ ᱟᱞᱮ ᱛᱟᱞᱟᱨᱮ ᱢᱤᱫᱴᱮᱱ ᱨᱚᱯᱚᱲ ᱪᱟᱞᱟᱜ ᱠᱟᱱᱟ ᱡᱮ ᱟᱵᱚ ᱡᱟᱦᱟᱸ ᱞᱮᱠᱟ ᱠᱟᱛᱮ ᱜᱮ ᱠᱳᱞᱠᱟᱛᱟ ᱞᱮᱠᱟᱱ ᱨᱟᱡᱽ ᱱᱟᱜᱟᱨ ᱨᱮ ᱟᱵᱚ ᱥᱤᱫᱩ ᱠᱟᱹᱱᱦᱩ ᱢᱩᱴᱷᱟᱹᱱ ᱡᱩᱛ ᱛᱮ ᱱᱚᱣᱟ ᱯᱳᱣᱨᱚᱥᱚᱵᱷᱟ ᱦᱩᱭᱩᱜ, ᱯᱨᱚᱥᱟᱥᱚᱱ ᱦᱩᱭᱩᱜ, ᱥᱚᱨᱠᱟᱨ ᱦᱩᱭᱩᱜ, ᱟᱵᱚ ᱵᱚᱱ ᱵᱚᱲᱦᱮ ᱦᱚᱪᱚ ᱠᱚᱣᱟ᱾ ᱛᱟᱛᱮ ᱠᱚᱨᱮ ᱟᱵᱚ ᱡᱩᱫᱤ ᱰᱟᱦᱟᱨ ᱨᱮ ᱚᱱᱟ ᱞᱟᱹᱜᱤᱫ ᱟᱬᱜᱚᱱ ᱞᱟᱜᱟᱣ ᱵᱚᱱᱟ, ᱟᱵᱚ ᱵᱚᱱ ᱟᱬᱜᱚᱱᱟ᱾ ᱛᱚᱵᱮ ᱟᱥᱥᱟᱥ ᱠᱚ ᱮᱢ ᱠᱟᱫᱟ, ᱚᱱᱟ ᱟᱥᱥᱟᱥ ᱨᱮ ᱟᱞᱮ ᱠᱚᱴᱟ ᱫᱤᱱ ᱞᱮ ᱧᱮᱞ ᱮᱫᱟ, ᱛᱟᱨᱯᱚᱨᱮ ᱟᱞᱮ ᱯᱚᱨᱚᱵᱚᱨᱛᱤ ᱯᱚᱫᱚᱠᱷᱮᱯ ᱞᱮ ᱦᱟᱛᱟᱣᱟ ᱢᱮᱱᱛᱮ ᱱᱚᱝᱠᱟ ᱨᱚᱯᱚᱲ ᱜᱚᱴᱟ ᱦᱩᱭ ᱠᱟᱱᱟ᱾ ᱟᱪᱪᱷᱟ, ᱟᱪᱪᱷᱟ, ᱮᱠᱫᱚᱢ ᱴᱷᱤᱠ, ᱡᱚᱛᱷᱟᱛ ᱜᱮ᱾ ᱡᱟᱦᱟᱸ ᱫᱚ, ᱡᱟᱦᱟᱸ ᱠᱚ ᱢᱮᱱ ᱠᱟᱫᱟ, ᱚᱱᱟ ᱨᱮ ᱡᱩᱫᱤ ᱵᱟᱝ ᱦᱩᱭ ᱞᱮᱱᱠᱷᱟᱱ ᱟᱨᱚ ᱫᱚᱦᱲᱟ ᱟᱱᱫᱳᱞᱚᱱ ᱦᱩᱭᱩᱜᱼᱟ᱾ ᱱᱤᱭᱟᱹ ᱫᱚ ᱥᱟᱵᱷᱟᱵᱤᱠ ᱜᱮ᱾ ᱟᱱᱫᱳᱞᱚᱱ ᱜᱮ ᱢᱤᱫᱴᱮᱱ ᱡᱟᱹᱛᱤ ᱥᱮ ᱢᱟᱹᱱᱢᱤ ᱫᱚ ᱡᱤᱭᱟᱹᱲ ᱫᱚᱦᱚᱭᱟᱭ, ᱟᱵᱚ ᱵᱟᱧᱪᱟᱣ ᱫᱚᱦᱚᱭᱟᱭ᱾ ᱮᱠᱫᱚᱢ ᱴᱷᱤᱠ ᱜᱮᱭᱟ᱾ ᱱᱤᱭᱟᱹ ᱯᱚᱨ ᱫᱚ BCW ᱡᱟᱦᱟᱸ ᱚᱯᱷᱤᱥ ᱯᱮ ᱥᱮᱱ ᱞᱮᱱ ᱛᱟᱵᱚᱱᱟ, ᱟᱨ ᱚᱸᱰᱮ ᱡᱟᱦᱟᱸᱭ ᱞᱟᱹᱭ ᱠᱮᱫᱟᱢ ᱡᱮ, ᱢᱟᱱᱮ, ᱯᱨᱚᱛᱤ ᱡᱟᱦᱟᱸᱭ ᱠᱚ ᱚᱯᱷᱤᱥᱟᱨ ᱥᱮ ᱵᱟᱝ ᱠᱚ ᱛᱟᱦᱮᱸ ᱞᱮᱱᱟ ᱥᱮ ᱪᱮᱫ ᱮᱢ ᱞᱟᱹᱭ ᱠᱮᱫᱟ ᱢᱤᱫᱴᱮᱱ, ᱵᱟᱝ? ᱦᱮᱸ, ᱚᱸᱰᱮ ᱡᱟᱦᱟᱸᱭ ᱯᱨᱤᱱᱥᱤᱯᱟᱞ ᱥᱮᱠᱨᱮᱴᱟᱨᱤ ᱵᱟᱭ ᱛᱟᱦᱮᱸ ᱠᱟᱱᱟ, ᱩᱱᱤ ᱴᱷᱮᱱ ᱜᱮ ᱱᱚᱣᱟ ᱮᱢ ᱨᱮᱱᱟᱜ ᱠᱟᱛᱷᱟ ᱛᱟᱦᱮᱸ ᱠᱟᱱᱟ᱾ ᱩᱱᱤ ᱨᱮᱱ, ᱟᱡᱨᱮᱱ ᱮᱥᱤᱥᱴᱮᱱᱴ ᱮ ᱫᱚᱦᱚ ᱦᱚᱴᱚ ᱞᱮᱫᱮᱭᱟ, ᱩᱱᱤ ᱥᱟᱞᱟᱜ ᱨᱚᱯᱚᱲ ᱦᱩᱭ ᱠᱟᱱᱟ᱾ ᱵᱮᱥ ᱫᱤᱨᱜᱷᱚ ᱥᱚᱢᱚᱭ ᱫᱷᱚᱨᱮ ᱜᱮ ᱟᱞᱳᱪᱚᱱᱟ ᱦᱩᱭ ᱠᱟᱱᱟ᱾ ᱢᱮᱱᱠᱷᱟᱱ ᱩᱱᱤ ᱱᱚᱣᱟ ᱠᱟᱛᱷᱟ ᱢᱮᱱ ᱟᱠᱟᱫᱟᱭ ᱠᱤ ᱱᱚᱰᱮ ᱯᱟᱹᱴᱷᱩᱣᱟᱹ ᱜᱟᱶᱛᱟᱣᱟᱜ ᱫᱚ ᱵᱟᱨᱭᱟ ᱫᱟᱹᱵᱤ ᱛᱟᱦᱮᱸ ᱠᱟᱱᱟ᱾ BCW ᱨᱮ ᱡᱟᱦᱟᱸ ᱛᱮᱦᱮᱧᱟᱜ ᱟᱞᱳᱪᱚᱱᱟ ᱛᱟᱦᱮᱸ ᱠᱟᱱᱟ, ᱚᱱᱟ ᱫᱚ ᱴᱮᱵᱤᱞ ᱴᱩ ᱴᱮᱵᱤᱞ ᱢᱤᱫᱴᱮᱱ ᱟᱞᱳᱪᱚᱱᱟ ᱨᱚᱯᱚᱲ, ᱮᱵᱚᱝ ᱱᱚᱣᱟ ᱢᱤᱫᱴᱮᱱ ᱫᱟᱹᱵᱤ ᱛᱟᱦᱮᱸ ᱠᱟᱱᱟ ᱠᱤ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ ᱥᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱴᱮᱴ ᱠᱚᱢᱤᱴᱤ ᱯᱟᱦᱴᱟ ᱥᱮᱫ ᱠᱷᱚᱱ ᱢᱤᱫᱴᱮᱱ ᱜᱮ ᱫᱟᱹᱵᱤ, ᱢᱩᱞ ᱫᱟᱹᱵᱤ ᱡᱟᱦᱟᱸ, ᱚᱱᱟ ᱫᱚ ᱦᱩᱭᱩᱜ ᱠᱟᱱᱟ ᱠᱤ ᱱᱚᱜᱼᱚ ᱱᱟ ᱯᱷᱮᱠ ST ᱡᱟᱦᱟᱸ ᱦᱩᱭᱩᱜ ᱠᱟᱱᱟ, ᱱᱚᱣᱟ ᱫᱚ ᱠᱤᱱᱛᱩ ᱠᱳᱱᱳ ᱠᱚᱢᱤᱴᱤ, ᱦᱚᱯᱚᱱ ᱦᱚᱯᱚᱱ ᱠᱚᱢᱤᱴᱤ, ᱦᱚᱯᱚᱱ ᱦᱚᱯᱚᱱ ᱮᱞᱟᱠᱟ ᱨᱮᱱ ᱢᱤᱫᱴᱮᱱ ᱠᱚᱢᱤᱴᱤ ᱛᱟᱞᱟ ᱛᱮᱫᱚ ᱱᱚᱣᱟ ᱫᱚ ᱠᱤᱱᱛᱩ ᱵᱟᱝ ᱪᱟᱵᱟᱜᱼᱟ᱾ ᱟᱨ ᱟᱞᱮ ᱦᱚᱸ ᱱᱚᱣᱟ ᱨᱚᱯᱚᱲ ᱠᱟᱛᱮ ᱞᱮ ᱧᱮᱞ ᱟᱠᱟᱫᱟ ᱠᱤ ᱟᱵᱚ ᱡᱩᱫᱤ ᱢᱤᱫᱴᱮᱱ ᱢᱤᱫᱴᱮᱱ ᱮᱞᱟᱠᱟ ᱨᱮ ᱰᱮᱯᱩᱴᱮᱥᱚᱱ ᱵᱚᱱ ᱮᱢᱟ, ᱚᱱᱟ ᱰᱮᱯᱩᱴᱮᱥᱚᱱ ᱮᱢ ᱠᱟᱛᱮ ᱟᱨᱦᱚᱸ ᱵᱚᱱ ᱧᱮᱞᱟ ᱡᱮ ᱮᱴᱟᱜ DM ᱥᱮ ᱮᱴᱟᱜ SDO ᱴᱷᱮᱱ ᱚᱱᱟ ᱟᱨᱚ ᱤᱥᱩᱜ ᱠᱟᱱᱟ ᱮᱵᱚᱝ ᱚᱱᱟ ᱟᱨᱚ ᱯᱟᱥᱱᱟᱜ ᱠᱟᱱᱟ ᱥᱮ ᱪᱟᱹᱠᱨᱤ ᱠᱚ ᱧᱟᱢ ᱦᱚᱨᱟᱭᱮᱫᱟ᱾ ᱛᱟᱛᱮ ᱠᱚᱨᱮ ᱟᱵᱚ ᱱᱚᱝᱠᱟ ᱠᱮᱥ ᱵᱟᱭ ᱤᱥᱩ ᱡᱩᱫᱤ ᱵᱚᱱ ᱠᱮᱥᱟ, ᱢᱮᱴᱮᱡ ᱢᱮᱴᱮᱡ ᱤᱥᱩ ᱡᱚᱠᱷᱚᱱ ᱦᱤᱡᱩᱜᱼᱟ, ᱩᱱ ᱠᱤᱱᱛᱩ ᱟᱵᱚ ᱠᱮᱥ ᱠᱮᱥ ᱛᱮ ᱯᱚᱭᱥᱟ ᱦᱚᱸ ᱪᱟᱵᱟᱜ ᱛᱟᱵᱚᱱᱟ, ᱥᱟᱶ ᱥᱟᱶᱛᱮ ᱢᱤᱫᱴᱮᱱ ᱢᱤᱫᱴᱮᱱ ᱠᱚᱞᱮᱡᱽ ᱨᱮ, ᱢᱤᱫᱴᱮᱱ ᱢᱤᱫᱴᱮᱱ ᱰᱤᱯᱟᱨᱴᱢᱮᱱᱴ ᱨᱮ, ᱚᱠᱟᱨᱮ police department, health department, education department, ᱟᱵᱚ ᱚᱠᱚᱭ ᱴᱷᱮᱱ ᱛᱤᱱᱟᱹᱜ ᱵᱚᱱ ᱪᱟᱞᱟᱜᱼᱟ? ᱪᱟᱞᱟᱣ ᱪᱟᱞᱟᱣ ᱛᱮᱜᱮ ᱛᱚ ᱟᱵᱚ ᱫᱤᱱ ᱪᱟᱵᱟᱜ ᱛᱟᱵᱚᱱᱟ᱾ ᱛᱤᱱᱟᱹᱜ ᱵᱚᱱ ᱚᱱᱛᱮ ᱵᱚᱱ ᱟᱲᱮᱭᱟ, ᱱᱟᱛᱮ ᱵᱷᱩᱞᱩᱠ ᱪᱟᱞᱟᱜᱼᱟ, ᱦᱟᱱᱛᱮ ᱵᱚᱱ ᱟᱲᱮᱭᱟ, ᱱᱚᱛᱮ ᱵᱚᱱ ᱵᱷᱩᱞᱩᱠ ᱪᱟᱞᱟᱜᱼᱟ᱾ ᱧᱮᱞᱟᱵᱚᱱ ᱞᱟᱥᱴ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ 2017 ᱥᱟᱞ ᱠᱷᱚᱱ ᱮᱠᱫᱚᱢ ᱞᱟᱜᱟᱛᱟᱨ ᱱᱚᱣᱟ ᱯᱷᱮᱠ ST ᱤᱫᱤ ᱠᱟᱛᱮ ᱠᱚᱢ ᱵᱮᱥᱤ ᱢᱩভᱢᱮᱱᱴ ᱮᱫᱟᱭ ᱥᱮ ᱪᱤᱴᱷᱤ ᱪᱟᱯᱟᱴᱤ ᱮᱢ ᱮᱫᱟᱭ ᱞᱟᱜᱟᱛᱟᱨ ᱵᱷᱟᱵᱮ᱾ ᱮᱢᱚᱱ ᱪᱮᱫ ᱱᱚᱣᱟ ᱯᱷᱮᱠ ST ᱤᱫᱤ ᱠᱟᱛᱮ ᱜᱮ ᱠᱚᱞᱭᱟᱱ ᱥᱚᱢᱤᱛᱤ ᱧᱩᱛᱩᱢᱟᱱ ᱢᱤᱫᱴᱮᱱ ᱥᱚᱝᱜᱚᱴᱷᱚᱱ ᱵᱮᱱᱟᱣ ᱟᱠᱟᱱᱟ᱾ ᱱᱩᱠᱩ ᱠᱟᱹᱢᱤᱭᱮᱫᱼᱟ ᱠᱚ, ᱰᱮᱯᱩᱴᱮᱥᱚᱱ ᱥᱟᱶᱛᱮ ᱥᱟᱱᱟᱢ ᱠᱚᱣᱟᱜ ᱜᱚᱲᱚ ᱥᱚᱯᱚᱦᱚᱫ ᱢᱮᱱᱟᱜᱼᱟ᱾ ᱠᱮᱥ ᱞᱚᱧᱪ ᱟᱠᱟᱫᱼᱟ ᱠᱚ, ᱟᱹᱰᱤ ᱩᱛᱟᱹᱨ ᱤᱥᱩ ᱨᱮ ᱞᱚᱧᱪ ᱟᱠᱟᱫᱼᱟ ᱠᱮᱥ᱾ ᱠᱤᱱᱛᱩ ᱮᱱᱦᱚᱸ ᱟᱵᱚ ᱵᱚᱱ ᱧᱮᱞᱟ ᱞᱟᱥᱴ ᱱᱚᱜᱼᱚᱭ ᱱᱤᱭᱟᱹ 25 ᱨᱮ ᱯᱨᱚᱪᱩᱨ ᱯᱚᱨᱤᱢᱟᱱᱮ ᱟᱨ ᱯᱷᱮᱠ ST ᱟᱜ ᱞᱤᱥᱴ ᱟᱵᱚ ᱠᱤᱱᱛᱩ ᱵᱚᱱ ᱧᱮᱞ ᱮᱫᱟ᱾ ᱮᱢᱚᱱ ᱮᱢᱚᱱ ᱠᱤᱪᱷᱩ ᱠᱚᱞᱮᱡᱽ ᱢᱮᱱᱟᱜᱼᱟ ᱡᱟᱦᱟᱸ ᱫᱚ ᱢᱟᱱᱮ 100% ᱯᱷᱮᱠ ST ᱵᱷᱚᱨᱛᱤ ᱠᱟᱱᱟ ᱠᱚ᱾ ᱟᱫᱚ ᱚᱱᱟᱛᱮ ᱟᱞᱮ ᱞᱮ ᱩᱭᱦᱟᱹᱨ ᱟᱠᱟᱫᱼᱟ ᱠᱤ ᱱᱚᱝᱠᱟ ᱠᱟᱛᱮ ᱟᱵᱚ ᱦᱟᱱᱛᱮ ᱵᱚᱱ ᱪᱟᱯᱚ ᱠᱚᱣᱟ, ᱱᱚᱛᱮ ᱠᱚ ᱵᱚᱞᱚᱱᱟ, ᱦᱟᱱᱛᱮ ᱵᱚᱱ ᱟᱲᱮᱭᱟ, ᱱᱚᱛᱮ ᱠᱚ ᱵᱷᱩᱞᱩᱠ ᱠᱟᱛᱮ ᱠᱚ ᱵᱚᱞᱚᱱᱟ᱾ ᱚᱛᱚᱭᱮᱵ ᱢᱤᱫᱴᱮᱱ ᱜᱮ ᱱᱚᱣᱟ ᱫᱟᱹᱵᱤ ᱡᱮ ᱚᱸᱰᱮ ᱡᱟᱦᱟᱸ ᱠᱚ ᱟᱞᱳᱪᱚᱱᱟ ᱟᱠᱟᱫᱟ ᱡᱮ ᱟᱞᱮ ᱫᱚ ᱠᱳᱱᱳ ᱠᱚᱢᱤᱴᱤ ᱵᱟᱞᱮ ᱵᱟᱛᱟᱣᱟ, ᱪᱮᱫᱟᱜ ᱥᱮ ᱠᱤᱪᱷᱩ ᱫᱤᱱ ᱞᱟᱦᱟ ᱟᱵᱚ ᱵᱚᱱ ᱟᱸᱡᱚᱢ ᱟᱠᱟᱫᱼᱟ ᱢᱩᱠᱷᱭᱚᱢᱚᱱᱛᱨᱤ ᱟᱭᱟᱜ ᱢᱚᱪᱟ ᱠᱷᱚᱱ ᱢᱤᱫᱴᱮᱱ ᱠᱚᱢᱤᱴᱤ ᱨᱮᱱᱟᱜ ᱠᱟᱛᱷᱟᱭ ᱞᱟᱹᱭ ᱵᱟᱲᱟᱭᱮᱫᱟ ᱦᱚᱭᱟᱝ ᱦᱚᱭᱟᱝ, ᱠᱤᱱᱛᱩ ᱚᱱᱟ ᱠᱚᱢᱤᱴᱤ ᱨᱮᱱᱟᱜ ᱠᱳᱱᱳ ᱚᱥᱛᱤᱛᱛᱚ ᱵᱟᱹᱱᱩᱜᱼᱟ᱾ ᱚᱱᱟ ᱦᱚᱛᱮᱡ ᱛᱮ ᱟᱞᱮ ᱱᱤᱭᱟᱹ ᱞᱟᱦᱟ ᱠᱷᱚᱱ ᱜᱮ ᱢᱤᱫᱴᱮᱱ ᱫᱟᱹᱵᱤ ᱞᱮ ᱡᱟᱱᱟᱣ ᱟᱠᱟᱫᱼᱟ ᱡᱮ ᱯᱷᱮᱠ ᱮᱥᱴᱤ ᱪᱟᱵᱟᱭ ᱞᱟᱹᱜᱤᱫ ᱫᱚ ᱢᱤᱫᱴᱮᱱ ᱜᱮ ᱡᱟᱦᱟᱸ ᱫᱚᱨᱠᱟᱨ ᱱᱤᱛᱚᱜ, ᱢᱤᱫᱴᱮᱱ ᱠᱚᱢᱤᱥᱚᱱ᱾ ᱠᱚᱢᱤᱥᱚᱱ ᱡᱩᱫᱤ ᱛᱮᱭᱟᱨᱚᱜᱼᱟ, ᱩᱱᱠᱩ ᱠᱚᱢᱤᱥᱚᱱ ᱜᱮ ᱠᱤᱱᱛᱩ ᱟᱨ ᱞᱚᱜᱚᱱ ᱛᱮ ᱞᱚᱜᱚᱱ ᱱᱚᱣᱟ ᱤᱥᱩ ᱟᱨ ᱟᱠᱚ ᱠᱚ ᱥᱟᱯᱷᱟ ᱫᱟᱲᱮᱭᱟᱜᱼᱟ ᱥᱮᱠᱚ ᱢᱮᱴᱟᱣ ᱫᱟᱲᱮᱭᱟᱜᱼᱟ᱾ ᱚᱱᱟ ᱦᱚᱛᱮᱡ ᱛᱮ ᱫᱟᱹᱵᱤ ᱛᱟᱦᱮᱸ ᱠᱟᱱᱟ ᱱᱚᱣᱟ ᱡᱮ ᱯᱷᱮᱠ ᱮᱥᱴᱤ ᱪᱟᱵᱟᱭ ᱞᱟᱹᱜᱤᱫ ᱢᱤᱫᱴᱮᱱ ᱠᱚᱢᱤᱥᱚᱱ ᱛᱮᱭᱟᱨᱚᱜ ᱢᱟ, ᱟᱨ ᱚᱱᱟ ᱠᱚᱢᱤᱥᱚᱱ ᱨᱮ ᱟᱹᱫᱤᱵᱟᱹᱥᱤ ᱥᱮ ᱥᱟᱱᱛᱟᱲ ᱥᱮ ᱮᱥᱴᱤ ᱥᱚᱝᱠᱨᱟᱱᱛᱚ ᱡᱟᱦᱟᱸᱭᱟᱜ ᱟᱹᱭᱠᱟᱹᱣ ᱢᱮᱱᱟᱜᱼᱟ, ᱱᱚᱞᱮᱡᱽ ᱢᱮᱱᱟᱜᱼᱟ, ᱩᱱᱠᱩ ᱜᱮ ᱚᱱᱟ ᱠᱚᱢᱤᱥᱚᱱ ᱨᱮ ᱟᱨ ᱠᱚ ᱛᱟᱦᱮᱱ ᱢᱟ᱾ ᱢᱮᱱᱠᱷᱟᱱ ᱫᱩᱠ ᱨᱮᱱᱟᱜ ᱠᱟᱛᱷᱟ, ᱚᱸᱰᱮ ᱨᱮᱱ ᱡᱟᱦᱟᱸᱭ ᱟᱹᱢᱟᱹᱞᱤᱭᱟᱹ ᱛᱟᱦᱮᱸ ᱠᱟᱱᱟ ᱠᱚ, ᱩᱱᱠᱩ ᱠᱚ ᱱᱚᱣᱟ ᱮᱵᱷᱚᱭᱮᱰ ᱤᱫᱤ ᱠᱟᱫᱟ ᱠᱚ᱾ ᱮᱢᱚᱱ ᱪᱮᱫ ᱱᱚᱣᱟ ᱫᱟᱹᱵᱤ ᱟᱨ ᱩᱱᱠᱩ ᱟᱠᱚᱣᱟᱜ ᱠᱟᱛᱷᱟ ᱠᱟᱛᱷᱟ ᱛᱮ ᱟᱠᱚ ᱠᱚ ᱱᱚᱝᱠᱟ ᱠᱚ ᱵᱩᱡᱷᱟᱹᱣ ᱦᱚᱪᱚᱭᱮᱫ ᱮᱫᱟ ᱡᱮ ᱚᱸᱰᱮ ᱨᱮᱱ ᱟᱞᱮᱨᱮᱱ ᱥᱚᱦᱮᱫ ᱠᱚ ᱵᱩᱡᱷᱟᱹᱣ ᱦᱚᱪᱚ ᱟᱠᱟᱫ ᱠᱚᱣᱟ ᱡᱮ ᱱᱚᱣᱟ ᱫᱚ ᱟᱞᱮᱭᱟᱜ ᱠᱟᱹᱢᱤ ᱫᱚ ᱵᱟᱝ ᱠᱟᱱᱟ, ᱱᱚᱣᱟ ᱫᱚ ᱟᱨ ᱟᱹᱫᱤᱵᱟᱹᱥᱤ ᱵᱷᱟᱹᱞᱟᱹᱭ ᱡᱟᱦᱟᱸ ᱫᱚᱯᱛᱚᱨ ᱢᱮᱱᱟᱜ ᱛᱟᱵᱚᱱᱟ ᱥᱮ ᱴᱨᱟᱭᱵᱮᱞ ᱰᱤᱯᱟᱨᱴᱢᱮᱱᱴ, ᱟᱹᱫᱤᱵᱟᱹᱥᱤ ᱵᱷᱚᱵᱚᱱ, ᱚᱸᱰᱮᱱᱟᱜ ᱠᱟᱹᱢᱤ ᱠᱟᱱᱟ᱾ ᱛᱚ ᱟᱹᱫᱤᱵᱟᱹᱥᱤ ᱥᱟᱞᱟᱜ BCW ᱨᱮᱱᱟᱜ ᱢᱟ ᱠᱳᱱᱳ ᱡᱳᱜᱽ ᱵᱟᱹᱱᱩᱜᱼᱟ, ᱠᱟᱨᱚᱱ ᱱᱩᱭ, ᱟᱞᱮ ᱞᱮ ᱵᱟᱰᱟᱭᱟ ᱥᱮ ᱟᱵᱚ ᱵᱚᱱ ᱵᱟᱰᱟᱭᱟ, BCW department ᱠᱷᱚᱱ ᱜᱮ ᱟᱵᱚᱣᱟᱜ ᱠᱤᱱᱛᱩ ᱱᱚᱣᱟ ᱮᱥᱴᱤ ᱥᱟᱨᱴᱤᱯᱷᱤᱠᱮᱴ ᱨᱮᱱᱟᱜ ᱵᱮᱯᱟᱨ ᱥᱮᱯᱟᱨ ᱛᱟᱦᱮᱱᱟ, ᱱᱩᱭ ᱜᱮ ᱱᱚᱣᱟ ᱠᱚᱭ ᱧᱮᱞᱟ᱾ ᱚᱱᱟ ᱦᱚᱛᱮᱡ ᱛᱮ ᱱᱩᱭ ᱟᱭᱟᱜ ᱠᱟᱹᱢᱤ ᱥᱮ ᱟᱭᱟᱜ ᱱᱚᱜᱼᱚᱱᱟ ᱠᱚᱢᱤᱥᱚᱱ ᱡᱟᱦᱟᱸ ᱞᱮ ᱫᱟᱹᱵᱤ ᱠᱟᱜᱼᱟ, ᱟᱨ ᱱᱚᱣᱟ ᱮᱵᱷᱚᱭᱮᱰ ᱞᱟᱹᱜᱤᱫ, ᱵᱟᱭ ᱦᱩᱭ ᱦᱚᱪᱚᱣᱟᱜ ᱞᱟᱹᱜᱤᱫ, ᱯᱷᱮᱠ ᱮᱥᱴᱤ ᱠᱚ ᱵᱟᱝ ᱪᱟᱵᱟ ᱠᱚ ᱞᱟᱹᱜᱤᱫ ᱩᱱᱤ ᱠᱤᱱᱛᱩ ᱠᱟᱛᱷᱟ ᱠᱚᱭ ᱟᱨ ᱟᱹᱪᱩᱨ ᱵᱤᱦᱩᱨ ᱤᱫᱤᱭᱮᱫᱟ ᱟᱨᱠᱤ᱾ ᱛᱚ ᱚᱱᱟ ᱦᱚᱛᱮᱡ ᱛᱮ ᱚᱸᱰᱮᱱᱟᱜ ᱡᱟᱦᱟᱸ ᱜᱟᱯᱟᱞᱢᱟᱨᱟᱣ, ᱚᱸᱰᱮᱨᱮᱱ ᱟᱹᱢᱟᱹᱞᱤᱭᱟᱹ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱥᱟᱞᱟᱜ ᱜᱟᱯᱟᱞᱢᱟᱨᱟᱣ ᱫᱚ ᱟᱥᱟᱱᱩᱨᱩᱯ ᱱᱟᱯᱟᱭ ᱵᱟᱭ ᱦᱩᱭ ᱠᱟᱱᱟ᱾ ᱟᱨ ᱟᱞᱮ ᱞᱚᱜᱚᱱ ᱛᱮ ᱞᱚᱜᱚᱱ ᱚᱸᱰᱮᱨᱮᱱ ᱡᱟᱦᱟᱸᱭ ᱯᱨᱤᱱᱥᱤᱯᱟᱞ ᱥᱮᱠᱨᱮᱴᱟᱨᱤ ᱢᱮᱱᱟᱭᱟ, ᱩᱱᱤ ᱥᱟᱞᱟᱜ ᱟᱹᱰᱤ ᱞᱚᱜᱚᱱ ᱟᱨ ᱧᱟᱯᱟᱢ ᱠᱟᱛᱮ ᱟᱨ ᱱᱚᱣᱟ ᱠᱚᱢᱤᱥᱚᱱ ᱜᱚᱲᱟᱣ ᱨᱮᱱᱟᱜ ᱥᱮ ᱛᱮᱭᱟᱨ ᱨᱮᱱᱟᱜ ᱠᱟᱛᱷᱟ ᱞᱮ ᱢᱮᱛᱟᱭᱟ᱾ ᱟᱨ ᱩᱱᱤ ᱡᱩᱫᱤ ᱦᱮᱸ ᱥᱟᱹᱨᱤ ᱠᱷᱟᱱ ᱥᱮ ᱱᱚᱣᱟ ᱡᱩᱫᱤ ᱠᱟᱹᱢᱤ ᱦᱚᱨᱟᱭ ᱥᱟᱵ ᱠᱷᱟᱱ ᱱᱟᱯᱟᱭ, ᱟᱨ ᱵᱟᱝᱠᱷᱟᱡ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱡ ᱟᱨ ᱢᱤᱫ ᱢᱟᱨᱟᱝ ᱢᱤᱫᱴᱮᱱ ᱠᱟᱹᱢᱤ ᱦᱚᱨᱟ, ᱢᱤᱫᱴᱮᱱ ᱜᱷᱳᱥᱚᱱᱟ ᱨᱮᱱᱟᱜ ᱠᱟᱛᱷᱟ ᱢᱮᱱᱟᱜᱼᱟ᱾ ᱮᱠᱫᱚᱢ, ᱮᱠᱫᱚᱢ ᱴᱷᱤᱠ ᱜᱮᱢ ᱢᱮᱱ ᱤᱫᱤᱭᱮᱫᱟ᱾ ᱢᱤᱫ ᱵᱟᱨ ᱠᱟᱛᱷᱟ ᱱᱚᱰᱮ ᱠᱩᱠᱞᱤ ᱛᱤᱸᱜᱩᱱ ᱠᱟᱱᱟ ᱱᱚᱝᱠᱟ, ᱡᱟᱦᱟᱸ ᱫᱚ ᱥᱚᱵᱪᱮᱭᱮ ᱵᱷᱟᱨᱚᱛ ᱫᱤᱥᱚᱢ ᱨᱮᱱᱟᱝ ᱥᱮ ᱯᱚᱥᱪᱤᱢ ᱵᱚᱝᱜᱚ ᱨᱮ ᱨᱟᱡᱽᱡᱚ ᱨᱮᱵᱚᱱ ᱞᱟᱹᱭ ᱢᱟ, ᱟᱹᱫᱤᱵᱟᱹᱥᱤ ᱥᱮ ᱥᱚᱝᱜᱚᱴᱷᱚᱱ ᱞᱮᱠᱟᱛᱮ ᱥᱮ ᱥᱟᱱᱛᱟᱲ ᱞᱮᱠᱟᱛᱮ ᱥᱚᱵᱪᱮᱭᱮ ᱵᱮᱥᱤ ᱟᱵᱚ ᱦᱚᱲ ᱥᱮ ᱥᱟᱱᱛᱟᱲ ᱜᱮ ᱨᱟᱥᱛᱟ ᱨᱮ ᱥᱮ BDO ᱥᱮ SDO ᱥᱮ ᱟᱨᱦᱚᱸ ᱚᱱᱱᱟᱱᱱᱚ ᱰᱤᱯᱟᱨᱴᱢᱮᱱᱴ ᱨᱮ ᱵᱮᱥᱤ ᱜᱮᱵᱚᱱ ᱟᱬᱜᱚᱱᱟ ᱮᱵᱚᱝ ᱰᱟᱦᱟᱨ ᱡᱟᱸᱜᱮᱭᱟᱵᱚᱱ ᱮᱵᱚᱝ ᱰᱮᱯᱩᱴᱮᱥᱚᱱ ᱵᱚᱱ ᱮᱢ ᱮᱫᱟ᱾ ᱠᱤᱱᱛᱩ ᱱᱩᱱᱟᱹᱜ ST ᱵᱟᱨᱵᱟᱨᱚᱱᱛᱚ ᱯᱚᱥᱪᱤᱢ ᱵᱚᱝᱜᱚ ᱨᱮ ᱚᱠᱟ ᱞᱮᱠᱟᱛᱮ ᱵᱟᱹᱲᱛᱤᱜ ᱠᱟᱱᱟ ᱮᱵᱚᱝ ᱪᱮᱫᱟᱜ ᱵᱟᱹᱲᱛᱤᱜ ᱠᱟᱱᱟ, ᱪᱮᱫᱟᱜ ᱠᱚᱢ ᱵᱟᱝ ᱦᱩᱭᱱᱟ? ᱟᱵᱚ ᱜᱮ ᱵᱮᱥᱤ ᱠᱤᱱᱛᱩ ᱟᱱᱫᱳᱞᱚᱱ ᱨᱮ ᱢᱮᱱᱟᱜ ᱵᱚᱱᱟ, ᱱᱤᱭᱟᱹ ᱮᱠᱫᱚᱢ ᱥᱟᱹᱨᱤ ᱠᱟᱛᱷᱟ᱾ ᱟᱭᱢᱟ ᱥᱚᱝᱜᱚᱴᱷᱚᱱ ᱠᱟᱹᱢᱤ ᱠᱟᱱᱟ ᱵᱚᱱ, ᱠᱤᱱᱛᱩ ᱱᱩᱱᱟᱹᱜ ᱵᱟᱨᱵᱟᱨᱚᱱᱛᱚ ᱵᱟ ᱱᱩᱱᱟᱹᱜ ᱵᱮᱥᱤ ᱠᱟᱱᱟ ST certificate, ᱪᱮᱫᱟᱜ ᱱᱩᱱᱟᱹᱜ ᱪᱟᱹᱠᱨᱤ ᱠᱟᱱᱟ ᱠᱚ? ᱟᱵᱚᱱᱟᱜ ᱥᱤᱴ ᱫᱟᱨᱟ ᱢᱤᱫ ᱞᱮᱠᱟ ᱫᱚ ᱱᱤᱭᱟᱹ ᱫᱚ ᱡᱟᱦᱟᱸ ᱜᱮ ᱵᱚ ᱠᱟᱹᱢᱤ ᱠᱟᱱᱟ ᱵᱚᱱ, ᱪᱟᱹᱠᱨᱤ ᱠᱟᱱᱟ ᱠᱚ, ᱠᱤᱱᱛᱩ ᱱᱤᱭᱟᱹ ᱫᱚ ᱢᱤᱫ ᱨᱚᱠᱚᱢ ᱢᱟᱱᱮ ᱯᱷᱮᱠ ST ᱵᱮᱱᱟᱣ ᱠᱟᱛᱮ ᱥᱤᱴ ᱨᱮ ᱨᱟᱹᱯᱩᱫ ᱨᱮᱱᱟᱜ ᱠᱚ ᱪᱮᱥᱴᱟᱭᱮᱫᱟ᱾ ᱮᱠᱫᱚᱢ ᱱᱤᱭᱟᱹ ᱫᱚ ᱥᱟᱹᱨᱤ ᱠᱟᱛᱷᱟ ᱠᱟᱱᱟ᱾ ᱱᱤᱭᱟᱹ ᱫᱤᱭᱮ ᱪᱮᱫ ᱮᱢ ᱢᱮᱱ ᱛᱟᱵᱚᱱᱟ ᱡᱮ ᱱᱩᱱᱟᱹᱜ ᱟᱱᱫᱳᱞᱚᱱ ᱠᱟᱛᱮ ᱨᱮᱦᱚᱸ ᱢᱤᱫᱴᱮᱱ ᱵᱚᱛᱚᱨ ᱵᱟᱵᱚᱱ ᱛᱤᱸᱜᱩ ᱫᱟᱲᱮᱭᱟᱜ ᱠᱟᱱᱟ, ᱚᱱᱟ ᱴᱷᱮᱱ ᱪᱮᱫ ᱮᱢ ᱢᱮᱱᱟ? ᱦᱮᱸ, ᱱᱚᱣᱟ ᱱᱤᱛᱚᱜ ᱨᱮᱱᱟᱜ ᱟᱹᱰᱤ ᱱᱟᱯᱟᱭ ᱢᱤᱫᱴᱮᱱ ᱠᱩᱠᱞᱤᱢ ᱥᱚᱫᱚᱨ ᱠᱟᱜ ᱛᱟᱵᱚᱱᱟ ᱠᱤ ᱱᱩᱱᱟᱹᱜ ᱵᱚᱱ ᱟᱸᱫᱳᱲᱮᱫ ᱨᱮᱦᱚᱸ, ᱱᱩᱱᱟᱹᱜ ᱟᱵᱚ ᱢᱩভᱢᱮᱱᱴ ᱵᱚᱱ ᱥᱟᱯᱲᱟᱣ ᱨᱮᱦᱚᱸ, ᱪᱮᱫᱟᱜ ᱱᱚᱣᱟ ᱵᱟᱵᱚ ᱟᱴᱚᱠ ᱫᱟᱲᱮᱭᱟᱜ ᱠᱟᱱᱟ? ᱪᱮᱫᱟᱜ ᱱᱩᱱᱟᱹᱜ ᱟᱨᱦᱚᱸ ᱵᱟᱨ ᱠᱮ ᱵᱟᱨ ᱱᱚᱣᱟ ᱟᱵᱚ ᱥᱟᱢᱟᱝ ᱨᱮ ᱱᱩᱱᱟᱹᱜ ᱡᱷᱟᱞᱠᱟᱣ ᱦᱤᱡᱩᱜ ᱠᱟᱱᱟ ᱥᱮ ᱱᱩᱱᱟᱹᱜ ᱵᱟᱹᱲᱛᱤᱜ ᱠᱟᱱᱟ? ᱛᱚ ᱱᱚᱰᱮ ᱟᱭᱢᱟ ᱩᱛᱟᱹᱨ ᱠᱟᱨᱚᱱ ᱢᱮᱱᱟᱜᱼᱟ᱾ ᱟᱭᱢᱟ ᱩᱛᱟᱹᱨ ᱠᱟᱨᱚᱱ ᱵᱷᱤᱛᱨᱤ ᱨᱮ ᱟᱞᱮ ᱡᱟᱦᱟᱸ ᱞᱮ ᱟᱞᱳᱪᱚᱱᱟᱭᱟ ᱥᱮ ᱤᱧ ᱡᱟᱦᱟᱸ ᱱᱚᱰᱮ ᱱᱤᱛᱚᱜ ᱱᱤᱭᱟᱹ ᱢᱩᱦᱩᱨᱛᱚ ᱨᱮ ᱡᱟᱦᱟᱸ ᱠᱚᱧ ᱩᱭᱦᱟᱹᱨ ᱛᱤᱭᱳᱜ ᱮᱫᱟ, ᱚᱱᱟ ᱠᱚ ᱢᱩᱫᱽ ᱨᱮᱫᱚ ᱱᱩᱱᱟᱹᱜ ᱵᱟᱲᱵᱟᱱᱛᱚ ᱨᱮᱱᱟᱜ ᱡᱟᱦᱟᱸ ᱯᱳᱭᱞᱳ ᱠᱟᱨᱚᱱ, ᱚᱱᱟ ᱫᱚ ᱦᱩᱭᱩᱜ ᱠᱟᱱᱟ ᱠᱤ, ᱯᱨᱚᱛᱷᱚᱢᱚᱛᱚ ᱦᱩᱭᱩᱜ ᱠᱟᱱᱟ ᱠᱤ ᱜᱚᱵᱷᱢᱮᱱᱴᱟᱜ, ᱵᱤᱥᱮᱥ ᱠᱚᱨᱮ ᱨᱟᱡᱽᱱᱳᱭᱛᱤᱠ ᱡᱟᱦᱟᱸᱭ ᱫᱚᱞ ᱠᱚ ᱱᱤᱛᱚᱜ ᱢᱮᱱᱟᱜ ᱠᱚᱣᱟ ᱮᱵᱚᱝ ᱜᱚᱵᱷᱢᱮᱱᱴ ᱡᱟᱦᱟᱸᱭ ᱢᱮᱱᱟᱭᱟ, ᱱᱩᱭ ᱟᱹᱫᱤᱵᱟᱹᱥᱤ ᱠᱚ ᱪᱮᱛᱟᱱ, ST ᱠᱚ ᱪᱮᱛᱟᱱ ᱩᱱᱤᱭᱟᱜ ᱢᱚᱪᱟᱨᱮ ᱫᱟᱭᱟ ᱫᱩᱞᱟᱹᱲ ᱠᱟᱛᱷᱟ ᱢᱮᱱᱟᱜ ᱛᱟᱭᱟ, ᱠᱤᱱᱛᱩ ᱚᱱᱛᱚᱨ ᱠᱷᱚᱱ ᱫᱚ ᱩᱱᱤᱭᱟᱜ ᱫᱟᱭᱟ ᱫᱩᱞᱟᱹᱲ ᱵᱟᱹᱱᱩᱜ ᱛᱟᱭᱟ᱾ ᱮᱵᱚᱝ ᱟᱡ ᱨᱮᱱ ᱡᱟᱦᱟᱸᱭ ᱠᱚ ᱥᱟᱝᱜᱚ ᱯᱟᱝᱜᱚ ᱢᱮᱱᱟᱜ ᱠᱚᱣᱟ, ᱵᱤᱥᱮᱥ ᱠᱚᱨᱮ ᱟᱹᱫᱤᱵᱟᱹᱥᱤ ᱜᱟᱛᱟᱠ ᱨᱮᱱ ᱡᱟᱦᱟᱸᱭ ᱱᱮᱛᱟ ᱢᱚᱱᱛᱨᱤ ᱠᱚ ᱢᱮᱱᱟᱜ ᱠᱚᱣᱟ, ᱱᱩᱠᱩ ᱫᱚ ᱮᱠᱫᱚᱢ ᱢᱟᱱᱮ ᱢᱚᱪᱟᱨᱮ ᱥᱮᱞᱳᱴᱮᱯ ᱞᱟᱜᱟᱣ ᱠᱟᱛᱮ ᱫᱚᱦᱚ ᱟᱠᱟᱫ ᱠᱚᱣᱟ᱾ ᱟᱵᱚ ᱵᱚ ᱵᱟᱰᱟᱭᱟ ᱡᱮ ᱫᱩᱣᱟᱨᱮ ᱥᱚᱨᱠᱟᱨ ᱥᱮ ᱚᱱᱠᱟᱱᱟᱜ ᱟᱭᱢᱟ ᱩᱛᱟᱹᱨ ᱯᱨᱚᱡᱮᱠᱴ ᱜᱚᱵᱷᱢᱮᱱᱴᱟᱜ ᱟᱨ ᱧᱮᱞᱚᱜ ᱠᱟᱱᱟ᱾ ᱛᱚ ᱱᱚᱜᱼᱚ ᱱᱟ ᱠᱚ ᱯᱨᱚᱡᱮᱠᱴ ᱠᱷᱚᱱ ᱜᱮ ᱱᱚᱜᱼᱚᱭ ᱫᱩᱣᱟᱨᱮ ᱥᱚᱨᱠᱟᱨ ᱟᱨ ᱮᱢᱟᱱ ᱮᱢᱟᱱ ᱚᱱᱞᱟᱭᱤᱱ ᱯᱨᱚᱥᱮᱥ, ᱱᱚᱜᱼᱚ ᱱᱟ ᱠᱚ ᱡᱚᱠᱷᱚᱱ ᱱᱩᱭ ᱜᱚᱵᱷᱢᱮᱱᱴ ᱮ ᱮᱦᱚᱵ ᱠᱮᱫᱟ, ᱱᱚᱜᱼᱚ ᱱᱟ ᱠᱚ ᱠᱷᱚᱱ ᱜᱮ ᱟᱨ ᱱᱩᱠᱩ ᱯᱷᱮᱠ ᱮᱥᱴᱤ ᱫᱚ ᱟᱹᱰᱤ ᱥᱩᱡᱳᱜᱽ ᱥᱩᱵᱤᱫᱷᱟ ᱠᱚ ᱧᱟᱢ ᱠᱮᱫᱟ᱾ ᱮᱵᱚᱝ ᱱᱚᱣᱟ ᱨᱮᱱ ᱯᱳᱭᱞᱳ ᱡᱩᱫᱤ ᱫᱟᱭᱤ ᱵᱚᱱ ᱢᱮᱱᱟ, ᱱᱚᱣᱟ ᱫᱚ ᱠᱤᱱᱛᱩ ᱮᱠᱫᱚᱢ ᱟᱭᱤᱱᱮ ᱞᱚᱝᱜᱷᱚᱱ ᱟᱠᱟᱫᱼᱟ ᱟᱨ ᱱᱩᱭ ᱜᱚᱵᱷᱢᱮᱱᱴ ᱜᱮ᱾ ᱟᱨ ᱡᱟ ᱧᱮᱞᱚᱜ ᱠᱟᱱᱟ, ᱱᱤᱛ ᱨᱮᱱ ᱡᱟᱦᱟᱸᱭ ᱜᱚᱵᱷᱢᱮᱱᱴ ᱢᱮᱱᱟᱭᱟ, ᱱᱩᱭ ᱢᱟ ᱰᱷᱮᱨ ᱧᱚᱜ ᱛᱮᱜᱮ ᱱᱚᱣᱟ ᱯᱷᱮᱠ ᱮᱥᱴᱤ ᱱᱤᱛᱚᱜ ᱧᱮᱞᱚᱜ ᱠᱟᱱᱟ᱾ ᱱᱚᱣᱟ ᱞᱟᱦᱟ ᱠᱷᱚᱱ ᱜᱮ ᱱᱚᱣᱟ ᱫᱚ ᱠᱚᱢ ᱵᱮᱥᱤ ᱦᱮᱡ ᱟᱹᱜᱩ ᱟᱠᱟᱱᱟ, ᱠᱤᱱᱛᱩ ᱱᱤᱛᱚᱜ ᱫᱚ ᱱᱚᱣᱟ ᱫᱚ ᱯᱨᱚᱠᱚᱴ ᱟᱠᱟᱨᱮ ᱫᱷᱟᱨᱚᱱ ᱟᱠᱟᱱᱟ᱾ ᱜᱚᱵᱷᱢᱮᱱᱴᱟᱜ ᱢᱤᱫᱴᱮᱱ ᱚᱥᱚᱪᱮᱛᱚᱱᱚᱛᱟ, ᱟᱹᱫᱤᱵᱟᱹᱥᱤ ᱠᱚ ᱪᱮᱛᱟᱱ, ᱮᱥᱴᱤ ᱠᱚ ᱪᱮᱛᱟᱱ ᱟᱨ ᱡᱟᱦᱟᱸ ᱫᱩᱞᱟᱹᱲ, ᱢᱟᱭᱟ, ᱢᱚᱢᱚᱛᱟ, ᱚᱱᱟ ᱵᱟᱝ ᱠᱷᱟᱹᱛᱤᱨ ᱜᱮ ᱱᱚᱣᱟ ᱯᱷᱮᱠ ᱮᱥᱴᱤ ᱨᱮᱱᱟᱜ ᱵᱟᱲᱵᱟᱲᱚᱱᱛᱚ᱾ ᱮᱪᱷᱟᱲᱟ ᱟᱨᱦᱚᱸ ᱟᱭᱢᱟ ᱩᱛᱟᱹᱨ ᱠᱟᱨᱚᱱ ᱢᱮᱱᱟᱜᱼᱟ᱾ ᱚᱱᱟ ᱵᱷᱤᱛᱨᱤ ᱨᱮ ᱡᱟᱦᱟᱸ ᱞᱟᱹᱭ ᱜᱟᱱᱚᱜᱼᱟ ᱡᱮ ᱟᱵᱚ ᱧᱮᱞᱟᱵᱚᱱ ᱡᱮ ᱮᱥᱥᱤ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱠᱤᱱᱛᱩ ᱵᱟᱠᱚ ᱢᱩଭᱢᱮᱱᱴ ᱮᱫᱟ᱾ ᱩᱱᱠᱩᱣᱟᱜ ᱵᱟᱠᱚ ᱢᱩଭᱢᱮᱱᱴ ᱮᱫ ᱨᱮᱦᱚᱸ ᱠᱤᱱᱛᱩ ᱩᱱᱠᱩᱣᱟᱜ ᱥᱟᱨᱴᱤᱯᱷᱤᱠᱮᱴ ᱫᱚ ᱟᱭᱢᱟ ᱩᱛᱟᱹᱨ ᱠᱮᱱᱥᱮᱞᱚᱜ ᱠᱟᱱᱟ᱾ ᱵᱤᱵᱷᱤᱱᱱᱚ ᱥᱚᱢᱚᱭ ᱵᱚᱱ ᱧᱮᱞᱟ ᱯᱮᱯᱟᱨ ᱯᱚᱛᱨᱤᱠᱟ ᱠᱚᱨᱮ, ᱮᱥᱴᱤ ᱥᱟᱨᱴᱤᱯᱷᱤᱠᱮᱴ ᱡᱩᱫᱤ ᱵᱟᱹᱛᱤᱞᱚᱜᱼᱟ 10ᱴᱤ, ᱩᱱᱠᱩᱣᱟᱜ ᱫᱚ ᱵᱟᱹᱛᱤᱞᱚᱜ ᱠᱟᱱᱟ 100ᱴᱤ᱾ ᱛᱟᱦᱞᱮ ᱢᱟ ᱱᱚᱰᱮ ᱵᱚᱱ ᱵᱩᱡᱷᱟᱹᱣ ᱢᱟ, ᱟᱵᱚ ᱵᱚ ᱱᱩᱱᱟᱹᱜ ᱵᱚᱱ ᱞᱟᱹᱲᱦᱟᱹᱭ ᱮᱫᱟ, ᱱᱩᱱᱟᱹᱜ ᱵᱚᱱ ᱠᱮᱥ ᱮᱫᱟ, ᱟᱵᱚ ᱵᱚ ᱢᱩଭᱢᱮᱱᱴ ᱮᱫ ᱨᱮᱦᱚᱸ ᱟᱵᱚᱣᱟᱜ ᱫᱚ ᱠᱮᱱᱥᱮᱞᱚᱜ ᱠᱟᱱᱟ᱾ ᱤᱧ ᱮᱵᱷᱟᱨᱮᱡᱽ ᱢᱤᱫᱴᱮᱱ ᱤᱧ ᱞᱟᱹᱭ ᱮᱫᱟ, ᱱᱚᱣᱟ ᱫᱚ ᱡᱟᱥᱴ ᱮᱡᱟᱢᱥᱮᱱ ᱤᱧ ᱮᱢ ᱮᱫᱟ ᱠᱤ ᱟᱵᱚᱣᱟᱜ ᱫᱚ 10ᱴᱤ ᱠᱷᱟᱡ ᱩᱱᱠᱩᱣᱟᱜ ᱫᱚ 100ᱴᱤ᱾ ᱛᱚ ᱠᱟᱛᱷᱟ ᱦᱩᱭᱩᱜ ᱠᱟᱱᱟ, ᱟᱵᱚᱨᱮᱱ ᱡᱟᱦᱟᱸᱭ ᱠᱚ ᱟᱹᱢᱟᱹᱞᱤᱭᱟᱹ ᱢᱮᱱᱟᱜ ᱠᱚᱣᱟ, ᱮᱥᱴᱤ ᱡᱟᱦᱟᱸᱭ ᱠᱚ ᱪᱟᱹᱠᱨᱤᱡᱤᱵᱤ ᱢᱮᱱᱟᱜ ᱠᱚᱣᱟ, ᱵᱤᱵᱷᱤᱱᱱᱚ ᱫᱚᱯᱛᱚᱨ ᱨᱮᱠᱚ ᱠᱟᱹᱢᱤᱭᱮᱫᱟ, ᱟᱨ ᱱᱩᱠᱩ ᱠᱤᱱᱛᱩ ᱟᱵᱚ ᱟᱹᱫᱤᱵᱟᱹᱥᱤ ᱢᱚᱱᱳᱵᱷᱟᱵᱟᱯᱚᱱᱱᱚ, ᱥᱟᱱᱛᱟᱲ ᱢᱚᱱᱳᱵᱷᱟᱵᱟᱯᱚᱱᱱᱚ ᱟᱨ ᱪᱟᱹᱠᱨᱤᱡᱤᱵᱤ ᱫᱚ ᱩᱱᱠᱩ ᱫᱚ ᱵᱟᱝ ᱠᱟᱱᱟ ᱠᱚ᱾ ᱵᱤᱥᱮᱥ ᱠᱚᱨᱮ ᱡᱟᱦᱟᱸᱭ ᱠᱚ ᱵᱤᱥᱤᱰᱟᱵᱞᱤᱭᱩ ᱰᱤᱯᱟᱨᱴᱢᱮᱱᱴ ᱨᱮ, ᱯᱳᱣᱨᱚᱥᱚᱵᱷᱟ ᱨᱮ, ᱢᱮᱱᱢᱮ ᱱᱚᱣᱟ ᱯᱚᱧᱪᱟᱭᱮᱛ ᱨᱮ, ᱵᱞᱚᱠ ᱨᱮ, SDO department ᱨᱮ ᱡᱟᱦᱟᱸᱭ ᱠᱚᱠᱚ ᱠᱟᱹᱢᱤᱭᱮᱫᱟ, ᱱᱩᱠᱩ ᱫᱚ ᱥᱚᱨᱟᱥᱚᱨᱤ ᱱᱚᱣᱟ ᱥᱟᱞᱟᱜ ᱡᱚᱯᱲᱟᱣ ᱢᱮᱱᱟᱜ ᱠᱚᱣᱟ᱾ ᱮᱢᱚᱱ ᱪᱮᱫ ᱤᱧ ᱵᱮᱠᱛᱤᱜᱚᱛᱚ ᱵᱷᱟᱵᱮᱧ ᱢᱚᱱᱮᱭᱟ, ᱟᱵᱚ ᱟᱹᱫᱤᱵᱟᱹᱥᱤ ᱡᱟᱦᱟᱸᱭ ᱠᱚ ᱢᱮᱱᱟᱜ ᱠᱚᱣᱟ, ᱟᱹᱫᱤᱵᱟᱹᱥᱤ ᱜᱟᱛᱟᱠ ᱨᱮᱱ ᱪᱟᱹᱠᱨᱤᱡᱤᱵᱤ, ᱱᱩᱠᱩᱣᱟᱜ ᱚᱥᱚᱪᱮᱛᱚᱱᱚᱛᱟᱨ ᱚᱵᱷᱟᱵᱮ ᱯᱨᱚᱪᱩᱨ ᱯᱷᱮᱠ ST ᱠᱤᱱᱛᱩ ᱟᱨ ᱚᱱᱟ ᱚᱯᱷᱤᱥ ᱚᱯᱷᱤᱥ ᱢᱟᱫᱽᱫᱷᱚᱢ ᱛᱮᱠᱚ ᱩᱱᱠᱩ ᱠᱤᱱᱛᱩ ᱠᱚ ᱵᱚᱞᱚᱱ ᱠᱟᱱᱟ᱾ ᱱᱚᱣᱟ ᱢᱤᱫᱴᱮᱱ ᱠᱟᱨᱚᱱ ᱠᱟᱱᱟ᱾ ᱟᱨ ᱢᱤᱫᱴᱮᱱ ᱡᱟᱦᱟᱸ ᱠᱟᱨᱚᱱ ᱠᱟᱱᱟ, ᱚᱱᱟ ᱫᱚ ᱡᱟᱦᱟᱸ ᱫᱚ ᱛᱮᱦᱮᱧᱟᱜ ᱟᱞᱳᱪᱚᱱᱟ ᱨᱮ ᱚᱸᱰᱮ ᱨᱟᱠᱟᱵ ᱦᱮᱡ ᱟᱠᱟᱱᱟ, ᱡᱩᱫᱤᱭᱳ ᱱᱚᱣᱟ ᱫᱚ ᱠᱷᱩᱵᱤ ᱠᱚᱢ ᱥᱚᱝᱠᱷᱚᱠ ᱠᱟᱱᱟ᱾ ᱟᱨ ᱵᱤᱥᱮᱥ ᱠᱚᱨᱮ ᱚᱸᱰᱮ ᱡᱟᱦᱟᱸ ᱢᱤᱫᱴᱮᱱ ᱞᱚᱡᱤᱠ ᱩᱱᱠᱩ ᱠᱚ ᱩᱫᱩᱜ ᱮᱫᱟ, ᱡᱩᱫᱤᱭᱳ ᱱᱚᱣᱟ ᱫᱚ ᱞᱩᱜᱷᱩ ᱢᱤᱫᱴᱮᱱ ᱞᱚᱡᱤᱠ ᱠᱟᱱᱟ, ᱡᱮ ᱛᱮᱦᱮᱧᱟᱜ ᱯᱨᱚᱥᱚᱝᱜᱚ ᱡᱟᱦᱟᱸ ᱚᱸᱰᱮ ᱠᱚ ᱨᱟᱠᱟᱵ ᱠᱮᱫᱟ ᱡᱮ ᱟᱯᱮ ᱨᱮᱱ ᱠᱤᱪᱷᱩ ᱥᱟᱱᱛᱟᱲ, ᱵᱮᱥ ᱠᱤᱪᱷᱩ ᱥᱟᱱᱛᱟᱲ ᱱᱚᱰᱮ ᱟᱯᱮ ᱢᱟᱱᱮ ᱮᱴᱟᱜ ᱠᱟᱥᱴ ᱨᱮᱱ ᱥᱟᱞᱟᱜ ᱯᱮ ᱵᱟᱯᱞᱟᱜ ᱠᱟᱱᱟ ᱟᱨᱠᱤ᱾ ᱛᱚ ᱮᱴᱟᱜ ᱠᱟᱥᱴ, ᱵᱤᱥᱮᱥ ᱠᱚᱨᱮ ᱵᱤᱥᱥᱟᱥ, ᱢᱚᱡᱩᱢᱫᱟᱨ, ᱱᱩᱠᱩ ᱠᱚ ᱥᱟᱞᱟᱜ ᱵᱟᱯᱞᱟᱜ ᱠᱷᱟᱹᱛᱤᱨ ᱟᱯᱮᱭᱟᱜ ᱱᱚᱜᱼᱚᱱᱟ ᱠᱟᱥᱴ ᱨᱮᱱᱟᱜ, ᱠᱟᱥᱴ ᱥᱟᱨᱴᱤᱯᱷᱤᱠᱮᱴ ᱨᱮᱱᱟᱜ ᱠᱤᱪᱷᱩ ᱚᱫᱚᱞ ᱵᱚᱫᱚᱞ ᱠᱤᱱᱛᱩ ᱵᱤᱵᱷᱤᱱᱱᱚ ᱠᱷᱮᱛᱨᱮ ᱨᱮ ᱦᱩᱭ ᱟᱠᱟᱱᱟ᱾ ᱟᱨ ᱱᱚᱣᱟ ᱢᱤᱫᱴᱮᱱ ᱡᱩᱫᱤᱭᱳ ᱩᱱ ᱢᱟᱨᱟᱝ ᱠᱟᱨᱚᱱ ᱵᱟᱝ ᱠᱟᱱ ᱨᱮᱦᱚᱸ, ᱱᱚᱣᱟ ᱢᱤᱫᱴᱮᱱ ᱠᱟᱨᱚᱱ ᱠᱟᱱᱟ᱾ ᱪᱮᱫᱟᱜ ᱥᱮ ᱢᱤᱫᱴᱮᱱ ᱟᱵᱚᱨᱮᱱ ᱥᱟᱱᱛᱟᱲ ᱠᱩᱲᱤ ᱜᱤᱫᱽᱨᱟᱹ ᱡᱚᱠᱷᱚᱱ ST certificate ᱟᱛᱮ ᱮᱴᱟᱜ ᱡᱟᱹᱛ ᱴᱷᱮᱱᱮ ᱡᱟᱶᱟᱭᱚᱜ ᱠᱟᱱᱟ, ᱠᱤᱝᱵᱟ ᱟᱵᱚᱨᱮᱱ ᱥᱟᱱᱛᱟᱲ ST holder ᱡᱚᱠᱷᱚᱱ ᱮᱴᱟᱜ ᱡᱟᱹᱛ ᱨᱮᱱ ᱵᱟᱹᱦᱩ ᱟᱨᱮ ᱵᱟᱯᱞᱟᱜ ᱠᱟᱱᱟ, ᱱᱤᱝᱠᱟᱹ ᱠᱟᱛᱮ ᱦᱚᱸ ᱠᱤᱱᱛᱩ ᱟᱵᱚ ᱟᱨ ᱱᱚᱣᱟ ᱥᱟᱨᱴᱤᱯᱷᱤᱠᱮᱴ ᱟᱵᱚᱣᱟᱜ ᱵᱤᱵᱷᱤᱱᱱᱚ ᱡᱟᱹᱛ ᱴᱷᱮᱱ ᱱᱚᱣᱟ ᱩᱪᱟᱹᱲᱚᱜ ᱠᱟᱱᱟ᱾ ᱟᱨ ᱚᱱᱟ ᱟᱵᱚ ᱩᱱᱠᱩ ᱠᱚ ᱞᱟᱜᱟ ᱩᱰᱩᱠ ᱛᱮ, ᱵᱟᱪᱷᱟᱣ ᱩᱰᱩᱠ ᱛᱮ ᱟᱹᱰᱤ ᱥᱚᱢᱚᱥᱥᱟ ᱞᱟᱜᱟᱜ ᱠᱟᱱ ᱛᱟᱵᱚᱱᱟ᱾ ᱟᱨ ᱡᱟᱦᱟᱸᱧ ᱞᱟᱹᱭᱟ ᱱᱚᱰᱮ, ᱡᱩᱫᱤᱭᱳ ᱥᱚᱢᱚᱭ ᱠᱚᱢ ᱜᱮᱭᱟ, ᱠᱷᱟᱴᱚ ᱢᱟᱪᱷᱟᱛᱮ ᱞᱟᱹᱭ ᱨᱮᱱᱟᱜ ᱤᱧ ᱪᱮᱥᱴᱟᱭᱮᱫᱟ᱾ ᱟᱭᱢᱟ ᱩᱛᱟᱹᱨ ᱠᱟᱨᱚᱱ ᱢᱮᱱᱟᱜᱼᱟ, ᱮᱱᱦᱚᱸ ᱡᱟᱦᱟᱸ ᱠᱟᱨᱚᱱ ᱠᱚ ᱱᱚᱰᱮ ᱥᱟᱵ ᱨᱮᱱᱟᱜ ᱠᱟᱛᱷᱟ, ᱱᱚᱣᱟ ᱠᱚ ᱵᱷᱤᱛᱨᱤ ᱨᱮ ᱟᱨ ᱢᱤᱫᱴᱮᱱ ᱡᱟᱦᱟᱸᱧ ᱢᱮᱱᱟ, ᱚᱱᱟ ᱫᱚ ᱮᱴᱟᱜ ᱫᱤᱥᱚᱢ, ᱵᱤᱥᱮᱥ ᱠᱚᱨᱮ ᱵᱟᱝᱞᱟ ᱫᱤᱥᱚᱢ, ᱵᱟᱝᱞᱟᱫᱮᱥ ᱠᱷᱚᱱ ᱯᱨᱚᱪᱩᱨ ᱟᱨ ᱚᱱᱛᱮ ᱠᱷᱚᱱ ᱠᱚ ᱟᱵᱚ ᱫᱤᱥᱚᱢ ᱠᱚ ᱦᱮᱡ ᱟᱠᱟᱱᱟ, ᱩᱱᱠᱩᱣᱟᱜ ᱥᱟᱵ ᱠᱟᱥᱴ ᱩᱞᱴᱟᱹ ᱯᱟᱞᱴᱟ ᱠᱟᱛᱮ ᱟᱨ ᱱᱚᱰᱮ ᱠᱤᱱᱛᱩ ᱱᱚᱰᱮ ᱨᱮᱱ ᱟᱹᱢᱟᱹᱞᱤᱭᱟᱹ ᱠᱚ ᱚᱱᱟ ST certificate ᱠᱚ ᱤᱥᱩ ᱟᱠᱚ ᱠᱟᱱᱟ᱾ ᱟᱵᱚ ᱠᱤᱪᱷᱩ ᱫᱤᱱ ᱞᱟᱦᱟ ᱜᱮ ᱟᱵᱚ ᱵᱚᱱ ᱧᱮᱞᱟ ᱡᱮ 21ᱥᱮ ᱡᱩᱞᱟᱭ ᱱᱚᱰᱮ ᱢᱚᱧᱪ ᱨᱮ ᱱᱚᱰᱮ ᱢᱤᱫᱴᱮᱱ ᱩᱛᱛᱚᱢ ᱵᱨᱚᱡᱚᱵᱟᱥᱤ ᱢᱮᱱᱛᱮ ᱢᱤᱫᱴᱮᱱ ᱮ ᱦᱮᱡ ᱞᱮᱱᱟ᱾ ᱱᱩᱭ ᱵᱟᱝᱢᱟ ST ᱠᱟᱱᱟᱭ, ST ᱠᱟᱛᱮ ᱱᱩᱭ ᱱᱚᱰᱮ ᱨᱮᱱ ᱟᱹᱫ ᱵᱩᱱᱤᱭᱟᱹᱫ ᱦᱚᱲ ᱠᱚ ᱵᱮᱱᱟᱣ ᱠᱟᱫᱮᱭᱟ, ᱱᱚᱰᱮ ᱨᱮᱱ ᱵᱟᱥᱤᱱᱫᱟ ᱠᱚ ᱵᱮᱱᱟᱣ ᱠᱟᱫᱮᱭᱟ᱾ ᱴᱷᱤᱠ ᱚᱱᱠᱟ ᱜᱮ ᱚᱱᱛᱮ ᱨᱮᱱ ᱢᱟᱦᱟᱛᱚ ᱱᱚᱛᱮ ᱨᱮ ᱦᱮᱡ ᱠᱟᱛᱮ ᱩᱱᱠᱩ ᱥᱟᱱᱛᱟᱞ ᱠᱚ ᱚᱞᱚᱜ ᱠᱟᱱᱟ ᱥᱮ ᱵᱷᱩᱢᱤᱡᱽ ᱠᱚ ᱚᱞᱚᱜ ᱠᱟᱱᱟ, ᱟᱨ ᱱᱚᱛᱮ ᱨᱮ ᱩᱱᱠᱩ ST ᱠᱚ ᱵᱮᱱᱟᱣ ᱜᱚᱫ ᱠᱟᱠᱚ ᱠᱟᱱᱟ᱾ ᱠᱤᱱᱛᱩ ᱠᱟᱛᱷᱟ ᱦᱩᱭᱩᱜ ᱠᱟᱱᱟ, ᱱᱚᱰᱮ ᱨᱮᱱ ᱡᱟᱦᱟᱸᱭ 40ᱴᱤ ᱡᱟᱦᱟᱸᱭ ᱢᱟᱱᱮ ᱴᱨᱟᱭᱤᱵᱥ ᱢᱮᱱᱟᱜ ᱠᱚᱣᱟ, 40ᱴᱤ ᱡᱟᱦᱟᱸ ᱠᱚ ᱢᱟᱱᱮ ᱟᱵᱚ ᱵᱚᱱ ᱧᱮᱞᱟ ᱡᱮ ᱜᱚᱵᱷᱢᱮᱱᱴ ᱟᱜ ᱡᱟᱦᱟᱸ ᱨᱩᱞ ᱮᱱᱰ ᱨᱮᱜᱩᱞᱮᱥᱚᱱ ᱨᱮ ᱟᱨ ᱢᱮᱱᱟᱜᱼᱟ, ᱩᱱᱠᱩ ᱠᱚ ᱵᱷᱤᱛᱨᱤ ᱠᱷᱚᱱ ᱵᱟᱨᱦᱮ ᱨᱮ ᱠᱤᱱᱛᱩ ᱱᱚᱣᱟ ᱟᱵᱚ ᱵᱚᱱ ᱧᱮᱞ ᱧᱟᱢ ᱮᱫᱟ᱾ ᱛᱚ ᱠᱷᱟᱱ ᱟᱵᱚ ᱱᱚᱝᱠᱟ ᱠᱟᱛᱮ ST ᱟᱵᱚ ᱡᱩᱲᱩ ᱵᱚ ᱨᱮᱡ ᱦᱚᱪᱚᱜ ᱠᱟᱱᱟ᱾ ᱛᱚ ᱱᱚᱜᱼᱚ ᱱᱟ ᱠᱚ ᱠᱟᱨᱚᱱ ᱢᱮᱱᱟᱜᱼᱟ᱾ ᱱᱚᱣᱟ ᱠᱚ ᱠᱟᱨᱚᱱ ᱞᱟᱜᱟᱭ ᱞᱟᱹᱜᱤᱫ ᱟᱵᱚᱨᱮᱱ ᱡᱟᱦᱟᱸᱭ ᱨᱟᱡᱽᱱᱳᱭᱛᱤᱠ ᱫᱚᱞ, ᱩᱱᱠᱩᱣᱟᱜ ᱦᱚᱸ ᱥᱚᱫᱤᱪᱪᱷᱟ ᱵᱟᱹᱱᱩᱜᱼᱟ᱾ ᱟᱵᱚᱨᱮᱱ ᱡᱟᱦᱟᱸᱭ ᱵᱤᱵᱷᱤᱱᱱᱚ ᱫᱚᱯᱛᱚᱨ ᱨᱮᱠᱚ ᱠᱟᱹᱢᱤ ᱠᱟᱱᱟ, ᱱᱩᱠᱩᱣᱟᱜ ᱥᱚᱪᱮᱛᱚᱱᱚᱛᱟ ᱨᱮᱱᱟᱜ ᱚᱵᱷᱟᱵᱽ ᱢᱮᱱᱟᱜᱼᱟ᱾ ᱱᱩᱠᱩᱣᱟᱜ ᱦᱚᱸ ᱱᱚᱣᱟ ᱧᱮᱞ ᱨᱮᱱᱟᱜ ᱞᱟᱹᱠᱛᱤ ᱛᱟᱦᱮᱸ ᱠᱟᱱᱟ᱾ ᱵᱤᱥᱮᱥ ᱠᱚᱨᱮ ᱯᱚᱧᱪᱟᱭᱮᱛ, DCW ᱨᱮᱱᱟᱜ ᱡᱟᱦᱟᱸ ᱠᱚ ᱚᱯᱷᱤᱥ ᱠᱚ ᱢᱮᱱᱟᱜ ᱛᱟᱵᱚᱱᱟ, block office, SDO office, DM office, ᱱᱩᱠᱩ ᱠᱚ ᱱᱚᱣᱟ ᱠᱤᱱᱛᱩ ᱴᱷᱤᱠ ᱴᱷᱟᱠ ᱵᱷᱟᱵᱮ ᱩᱱᱠᱩ ᱦᱚᱸ ᱵᱟᱠᱚ ᱧᱮᱞᱮᱫ ᱛᱟᱵᱚᱱᱟ᱾ ᱛᱚ ᱱᱚᱜᱼᱚ ᱱᱟ ᱠᱚ ᱥᱟᱱᱟᱢᱟᱜ ᱠᱟᱨᱚᱱ ᱢᱮᱥᱟ ᱠᱟᱛᱮ ᱱᱤᱛᱚᱜ ᱟᱵᱚ ᱢᱤᱫᱴᱮᱱ ᱟᱹᱰᱤ ᱢᱟᱨᱟᱝ ᱥᱟᱹᱢᱩᱫ ᱫᱚᱨᱭᱟ ᱨᱮᱵᱚᱱ ᱯᱟᱭᱨᱟ ᱵᱟᱲᱟᱭ ᱠᱟᱱᱟ᱾ ᱟᱨ ᱱᱚᱰᱮ ᱠᱷᱚᱱ ᱟᱵᱚ ᱨᱟᱠᱟᱵ ᱨᱮᱱᱟᱜ ᱢᱤᱫᱴᱮᱱ ᱜᱮ ᱡᱟᱦᱟᱸ ᱟᱞᱮ ᱞᱮ ᱩᱭᱦᱟᱹᱨᱟ ᱠᱤ ᱢᱤᱫᱴᱮᱱ ᱜᱮ ᱡᱟᱦᱟᱸ ᱯᱚᱭᱮᱱᱴ ᱥᱮ ᱢᱤᱫᱴᱮᱱ ᱜᱮ ᱡᱟᱦᱟᱸ ᱠᱟᱹᱢᱤ, ᱚᱱᱟ ᱫᱚ ᱱᱚᱣᱟ ᱠᱚ ᱞᱟᱜᱟᱭ ᱞᱟᱹᱜᱤᱫ ᱢᱤᱫᱴᱮᱱ ᱠᱚᱢᱤᱥᱚᱱ ᱞᱚᱜᱚᱱ ᱛᱮ ᱞᱚᱜᱚᱱ ᱟᱵᱚ ᱵᱚᱱ ᱫᱟᱹᱵᱤᱭᱟ᱾ ᱮᱵᱚᱝ ᱚᱱᱟ ᱠᱚᱢᱤᱥᱚᱱ ᱛᱮᱭᱟᱨ ᱞᱮᱱᱠᱷᱟᱡ ᱟᱨ ᱩᱱᱠᱩ ᱥᱟᱱᱟᱢ ᱟᱨ ᱡᱟᱦᱟᱸᱭ ᱯᱷᱮᱠ ST ᱢᱮᱱᱟᱜ ᱠᱚᱣᱟ, ᱠᱚᱢᱤᱥᱚᱱᱟᱜ ᱟᱸᱜᱤᱵᱷᱟᱨ ᱛᱟᱦᱮᱱᱟ ᱩᱱᱠᱩ ᱠᱚ ᱞᱟᱜᱟ ᱴᱟᱺᱰᱤ ᱠᱚᱨᱮᱱᱟᱜ᱾ ᱟᱨ ᱩᱱᱫᱤᱱ ᱠᱷᱚᱡ ᱡᱟᱦᱟᱸ ᱢᱩভᱢᱮᱱᱴ ᱟᱵᱚ ᱵᱚᱱ ᱨᱟᱠᱟᱵ ᱟᱠᱟᱫᱼᱟ, ᱡᱟᱦᱟᱸ ᱟᱢᱮᱢ ᱞᱟᱹᱭᱮᱫ ᱛᱟᱵᱚᱱ ᱛᱟᱦᱮᱸᱫ, ᱚᱱᱟ ᱢᱩভᱢᱮᱱᱴ ᱟᱵᱚ ᱱᱤᱛ ᱦᱚᱸ ᱚᱱᱠᱟ ᱯᱷᱮᱠ ST ᱞᱟᱜᱟ ᱠᱚ ᱞᱟᱹᱜᱤᱫ ᱥᱮ ᱯᱷᱮᱠ ST ᱱᱤᱨᱢᱩᱞ ᱞᱟᱹᱜᱤᱫ ᱡᱟᱦᱟᱸ ᱛᱤᱱᱟᱹᱜ ᱟᱵᱚᱣᱟᱜ ᱢᱩভᱢᱮᱱᱴ ᱦᱩᱭ ᱠᱟᱱᱟ, ᱢᱟᱨᱟᱝ ᱢᱟᱨᱟᱝ ᱢᱩভᱢᱮᱱᱴ ᱵᱚᱱ ᱠᱚᱨᱟᱣ ᱟᱠᱟᱫᱟ, ᱠᱤᱱᱛᱩ ᱴᱷᱤᱠ ᱡᱟᱭᱜᱟ ᱨᱮ ᱟᱵᱚᱣᱟᱜ ᱢᱩভᱢᱮᱱᱴ ᱮᱠᱷᱚᱱᱳ ᱟᱹᱣᱨᱤ ᱵᱚᱱ ᱥᱮᱴᱮᱨ ᱫᱟᱲᱮᱭᱟᱜᱼᱟ᱾ ᱟᱪᱪᱷᱟ, ᱱᱚᱣᱟ ᱜᱮ᱾ ᱮᱠᱫᱚᱢ ᱢᱩᱪᱟᱹᱫ ᱥᱮᱫ ᱞᱟᱝ ᱦᱮᱡ ᱠᱟᱱᱟ ᱞᱟᱝ᱾ ᱱᱚᱰᱮ ᱡᱟᱦᱟᱸ ᱢᱤᱫᱴᱮᱱ ᱮᱢ ᱠᱟᱛᱷᱟ ᱞᱟᱹᱭ ᱠᱮᱫᱟ ᱥᱚᱨᱠᱟᱨ ᱨᱮᱱ, ᱟᱨ ᱟᱵᱚ ᱡᱮ ᱟᱹᱫᱤᱵᱟᱹᱥᱤ ᱥᱮ ᱥᱟᱱᱛᱟᱲ ᱠᱷᱚᱱ ᱡᱟᱦᱟᱸ MLA, MP ᱠᱚ ᱢᱮᱱᱟᱜ ᱠᱚ ᱛᱟᱵᱚᱱᱟ, ᱱᱩᱠᱩ ᱱᱤᱭᱟᱹ ᱤᱫᱤ ᱠᱟᱛᱮ ᱠᱳᱱᱳ ᱨᱚᱠᱚᱢ ᱦᱮᱞᱫᱳᱞ ᱵᱟᱹᱱᱩᱜ ᱛᱟᱠᱚᱣᱟ᱾ ᱢᱟᱱᱮ ᱪᱮᱫ, ᱠᱷᱟᱴᱚ ᱛᱮ ᱞᱟᱹᱭ ᱛᱟᱵᱚᱱ ᱢᱮ, ᱪᱮᱫᱟᱜ ᱱᱚᱝᱠᱟᱱᱟᱜ? ᱟᱢ ᱟᱵᱚ ᱥᱟᱱᱛᱟᱲ ᱠᱷᱚᱱᱟᱜ ᱥᱩᱵᱤᱫᱷᱟ ᱚᱥᱩᱵᱤᱫᱷᱟ ᱟᱢ ᱞᱟᱹᱭ ᱞᱟᱹᱜᱤᱫ ᱥᱮᱱ ᱠᱟᱱ ᱛᱟᱵᱚᱱᱟᱢ, ᱚᱛᱷᱚᱪᱚ ᱟᱢ ᱥᱩᱵᱤᱫᱷᱟ ᱚᱥᱩᱵᱤᱫᱷᱟ ᱥᱚᱨᱠᱟᱨ ᱴᱷᱮᱱ ᱥᱮ ᱟᱢᱟᱜ ᱵᱮᱠᱛᱤᱜᱚᱛᱚ ᱢᱚᱛᱟᱢᱚᱛ ᱵᱟᱢ ᱯᱨᱚᱠᱟᱥ ᱫᱟᱲᱮᱭᱟᱜ ᱠᱟᱱᱟ ᱥᱮ ᱵᱟᱢ ᱯᱨᱚᱠᱟᱥ ᱫᱟ᱾ ᱱᱤᱭᱟᱹ ᱤᱫᱤ ᱠᱟᱛᱮ ᱪᱮᱫ ᱮᱢ ᱢᱮᱱᱟ, ᱠᱷᱟᱴᱚ ᱛᱮ ᱢᱮᱱᱠᱷᱟᱱ? ᱮᱠᱫᱚᱢ, ᱮᱠᱫᱚᱢ, ᱦᱮᱸ᱾ ᱠᱷᱟᱴᱚ ᱛᱮᱫᱚ ᱱᱚᱣᱟ ᱜᱤᱧ ᱢᱮᱱᱟ, ᱟᱥᱚᱞᱮ ᱩᱱᱠᱩ ᱫᱚ ᱟᱵᱚ ᱫᱚ ᱵᱟᱵᱚᱱ ᱵᱷᱮᱡᱟ ᱟᱠᱟᱫ ᱠᱚᱣᱟ ᱛᱚ, ᱩᱱᱠᱩ ᱫᱚᱠᱚ ᱵᱷᱮᱡᱟ ᱟᱠᱟᱫ ᱠᱚᱣᱟ ᱠᱤ ᱥᱤᱞᱮᱠᱴᱮᱰ ᱯᱟᱨᱥᱮᱱ, ᱩᱱᱠᱩ ᱫᱚ ᱥᱤᱞᱮᱠᱴ ᱠᱟᱱᱟ ᱠᱚ ᱟᱨ ᱠᱚ ᱪᱟᱞᱟᱣ ᱠᱟᱱᱟ ᱟᱨ ᱠᱚ ᱫᱟᱲᱮ ᱠᱟᱱᱟ᱾ ᱦᱮᱸ, ᱛᱚ ᱩᱱᱠᱩ ᱫᱚ ᱱᱤᱛᱚᱜ ᱡᱟ ᱦᱟᱣᱟ ᱪᱟᱞᱟᱜ ᱠᱟᱱᱟ, ᱢᱤᱫᱴᱮᱱ ᱫᱷᱤᱨᱤ ᱦᱚᱸ ᱡᱩᱫᱤᱢ ᱛᱤᱸᱜᱩ ᱠᱟᱭᱟ, ᱩᱱᱤ ᱦᱚᱸ ᱟᱫᱚᱭ ᱮᱠᱫᱚᱢᱮ MLA ᱟᱭ ᱥᱮ MP ᱟᱭ᱾ ᱦᱮᱸ, ᱢᱤᱫᱴᱮᱱ ᱢᱮᱨᱚᱢ ᱦᱚᱸ ᱡᱩᱫᱤᱢ ᱛᱤᱸᱜᱩ ᱠᱟᱭᱟ, ᱩᱱᱤ ᱦᱚᱸ MLA ᱟᱭ, MP ᱟᱭ᱾ ᱛᱚ ᱚᱱᱟ ᱞᱮᱠᱟᱛᱮ ᱱᱩᱠᱩ ᱫᱚ ᱴᱟᱠᱟ ᱮᱢ ᱠᱟᱛᱮ ᱩᱱᱠᱩ ᱫᱚᱠᱚ MLA ᱥᱮᱠᱚ MP ᱟᱠᱟᱱᱟ, ᱥᱮᱠᱚ ᱱᱮᱛᱟ ᱥᱮᱠᱚ ᱢᱚᱱᱛᱨᱤ ᱟᱠᱟᱱᱟ᱾ ᱟᱫᱚ ᱚᱱᱟ ᱡᱟᱭᱜᱟ ᱨᱮ ᱛᱤᱸᱜᱩ ᱠᱟᱛᱮ ᱱᱩᱠᱩ ᱫᱚ ᱴᱟᱠᱟ ᱠᱟᱢᱟᱣ ᱠᱚ ᱫᱷᱟᱱᱫᱟᱭᱮᱫᱟ᱾ ᱟᱨ ᱴᱟᱠᱟ ᱠᱟᱢᱟᱣ ᱫᱷᱟᱱᱫᱟ ᱞᱮᱠᱷᱟᱡ ᱫᱚ ᱥᱚᱢᱟᱡᱽ ᱩᱛᱱᱟᱹᱣ ᱨᱮᱱᱟᱜ ᱡᱩᱫᱤ ᱠᱚ ᱨᱚᱲᱟ, ᱛᱟᱦᱞᱮ ᱩᱱᱠᱩ ᱢᱟᱠᱚ ᱚᱪᱚᱜ ᱠᱟᱠᱚ᱾ ᱢᱤᱫᱴᱮᱱ MLA MP ᱦᱩᱭᱩᱜ ᱞᱟᱹᱜᱤᱫ 10 ᱞᱟᱠᱷ, 15 ᱞᱟᱠᱷ, 20 ᱞᱟᱠᱷ ᱴᱟᱠᱟ ᱠᱚ ᱮᱢ ᱠᱟᱫᱟ᱾ ᱛᱟᱦᱞᱮ ᱩᱱᱤ MLA MP ᱫᱚ ᱟᱭᱟᱜ 10 ᱞᱟᱠᱷ, 15 ᱞᱟᱠᱷ ᱴᱟᱠᱟ ᱠᱷᱚᱱ ᱩᱱᱤ 10 ᱠᱳᱴᱤ, 15 ᱠᱳᱴᱤ 5 ᱵᱚᱪᱷᱚᱨ ᱛᱮ ᱟᱹᱫᱟᱹᱭ ᱞᱟᱜᱟᱣ ᱮᱭᱟ, ᱠᱤᱝᱵᱟ ᱟᱭᱳ ᱟᱨᱦᱚᱸ 5 ᱵᱚᱪᱷᱚᱨ ᱛᱟᱦᱮᱱ ᱞᱟᱜᱟᱣ ᱮᱭᱟ᱾ ᱛᱚ ᱩᱱᱠᱩᱣᱟᱜ ᱫᱷᱟᱱᱫᱟ ᱫᱚ ᱱᱤᱭᱟᱹ ᱜᱮ, ᱡᱟᱹᱛ ᱥᱟᱶᱛᱟ ᱡᱟᱦᱟᱸ ᱜᱮ ᱞᱚᱦᱚᱢᱚᱜ ᱞᱟᱹᱴᱤᱡᱚᱜ, ᱯᱷᱮᱠ ST ᱡᱟᱦᱟᱸ ᱜᱮ, ᱤᱧ ᱨᱮᱱ ᱜᱤᱫᱽᱨᱟᱹ ᱢᱚᱴᱟᱢᱩᱴᱤ ᱯᱚᱨᱚᱵᱚᱨᱛᱤ ᱯᱨᱚᱡᱚᱱᱢᱚ ᱫᱚ ᱢᱚᱴᱟᱢᱩᱴᱤ ᱡᱚᱜᱟᱲ ᱦᱚᱴᱚ ᱟᱠᱚ ᱠᱟᱱᱟ᱾ ᱤᱧᱟᱹᱜ ᱨᱮᱱ ᱜᱤᱫᱽᱨᱟᱹ ᱫᱚ ᱪᱤᱱᱛᱟᱹ ᱵᱟᱝ ᱞᱟᱜᱟᱣ ᱠᱚᱣᱟ᱾ ᱥᱟᱱᱛᱟᱲ ᱯᱮ ᱡᱟᱦᱟᱸ ᱜᱮ, ᱟᱹᱫᱤᱵᱟᱹᱥᱤ ᱯᱮ ᱡᱟᱦᱟᱸ ᱜᱮ, ᱤᱧ ᱫᱚ ᱢᱮᱫ ᱵᱮᱫ ᱠᱟᱛᱮ, ᱞᱩᱛᱩᱨ ᱵᱮᱫ ᱠᱟᱛᱮ ᱤᱧ ᱫᱚ ᱢᱤᱱᱟᱹᱧᱟ, ᱟᱨ 5 ᱵᱚᱪᱷᱚᱨ ᱢᱤᱱᱟᱹᱧᱟ, ᱟᱨ 5 ᱵᱚᱪᱷᱚᱨ ᱛᱟᱦᱮᱸ ᱨᱮᱱᱟᱜ ᱤᱧ ᱪᱮᱥᱴᱟᱭᱟ᱾ ᱱᱚᱜᱼᱚ ᱱᱟ ᱜᱮ ᱩᱱᱠᱩᱣᱟᱜ ᱫᱚ ᱟᱨ ᱱᱤᱛᱚᱜ ᱫᱚ ᱢᱚᱴᱚ ᱛᱟᱠᱚ᱾ ᱵᱟᱝᱠᱷᱟᱡ ᱡᱟᱹᱛ ᱞᱮᱠᱟᱛᱮ, ᱥᱟᱱᱛᱟᱲ ᱞᱮᱠᱟᱛᱮ, ᱟᱹᱫᱤᱵᱟᱹᱥᱤ ᱞᱮᱠᱟᱛᱮ ᱩᱱᱠᱩᱣᱟᱜ ᱥᱮᱱᱴᱤᱢᱮᱱᱴ ᱡᱩᱫᱤ ᱛᱟᱦᱮᱸ ᱠᱚᱜ ᱛᱟᱠᱚᱣᱟ, ᱩᱱᱠᱩᱣᱟᱜ ᱞᱟᱡᱟᱣ ᱥᱚᱨᱚᱢ ᱡᱩᱫᱤ ᱛᱟᱦᱮᱸ ᱠᱚᱜ ᱛᱟᱠᱚᱣᱟ, ᱱᱤᱛᱚᱜ ᱢᱚᱪᱟ ᱵᱮᱫ ᱠᱟᱛᱮ ᱵᱟᱠᱚ ᱛᱟᱦᱮᱸ ᱠᱚᱜᱼᱟ, ᱢᱤᱫ ᱠᱟᱛᱷᱟ ᱫᱚᱠᱚ ᱨᱚᱲ ᱠᱮᱭᱟ᱾ ᱮᱠᱫᱚᱢ ᱥᱟᱹᱨᱤ ᱠᱟᱛᱷᱟ ᱜᱮ, ᱡᱟᱹᱱᱤᱡ ᱱᱚᱝᱠᱟ ᱜᱮ ᱦᱩᱭᱩᱜ ᱠᱟᱱ ᱛᱟᱵᱚᱱ ᱛᱮ ᱱᱤᱛ ᱦᱚᱸ ᱟᱵᱚ ᱵᱚᱱ ᱨᱮᱡ ᱦᱚᱪᱚᱜ ᱠᱟᱱᱟ, ᱱᱤᱛ ᱦᱚᱸ ᱞᱟᱜᱟ ᱦᱚᱪᱚᱜ ᱠᱟᱱᱟ ᱵᱚᱱ, ᱱᱤᱛ ᱦᱚᱸ ᱟᱵᱚᱣᱟᱜ ᱡᱟᱦᱟᱸ ᱱᱤᱡᱚᱥᱥᱚ ᱢᱮᱱᱟᱜ ᱛᱟᱵᱚᱱᱟ ᱠᱟᱥᱴ ᱥᱟᱨᱴᱤᱯᱷᱤᱠᱮᱴ, ᱱᱤᱭᱟᱹ ᱦᱚᱸ ᱨᱮᱡᱚᱜ ᱠᱟᱱᱟ᱾ ᱟᱹᱰᱤ ᱦᱟᱦᱟᱲᱟ ᱠᱟᱛᱷᱟᱢ ᱢᱮᱱ ᱠᱮᱫᱟ᱾ ᱟᱭᱢᱟ ᱠᱟᱛᱷᱟ ᱜᱮᱢ ᱞᱟᱹᱭ ᱥᱚᱫᱚᱨ ᱠᱮᱫ ᱛᱟᱵᱚᱱᱟ᱾ ᱟᱨ ᱱᱤᱛ ᱫᱚ ᱡᱟᱦᱟᱸᱭ ᱵᱚᱱ ᱧᱟᱢ ᱞᱮᱫᱮᱭᱟ ᱵᱷᱟᱨᱚᱛ ᱡᱟᱠᱟᱛ ᱥᱟᱱᱛᱟᱲ ᱯᱟᱴᱷᱚᱠ ᱜᱟᱶᱛᱟ ᱨᱤᱱᱤᱡ ᱢᱤᱫ ᱢᱟᱨᱟᱝ ᱠᱟᱹᱢᱤᱭᱟᱹ, ᱟᱵᱚ ᱥᱚᱭᱞᱮᱱ ᱵᱮᱥᱨᱟ ᱜᱚᱢᱠᱮ, ᱟᱹᱰᱤ ᱟᱹᱰᱤ ᱥᱟᱨᱦᱟᱣ ᱱᱤᱭᱟᱹ ᱥᱟᱱᱛᱟᱞᱤ ᱴᱩᱰᱮ ᱨᱮ ᱟᱢᱟᱜ ᱫᱟᱢᱟᱱ ᱚᱠᱛᱚ ᱟᱨ ᱫᱟᱢᱟᱱ ᱠᱟᱛᱷᱟ ᱞᱟᱹᱭ ᱥᱚᱫᱚᱨ ᱞᱟᱹᱜᱤᱫ ᱟᱹᱰᱤ ᱟᱹᱰᱤ ᱥᱟᱨᱦᱟᱣ, ᱡᱚᱦᱟᱨ ᱜᱮ ᱠᱷᱟᱡ᱾ ᱡᱚᱦᱟᱨ᱾